ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ, ᱤᱧ ᱜᱮ ᱜᱩᱨᱩᱞᱩᱠᱩᱭ ᱠᱤᱥᱠᱩ᱾ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱨᱮᱱᱟᱜ ᱦᱮᱰᱞᱟᱭᱤᱱ ᱠᱚᱫᱚ ᱦᱩᱭᱩᱜ ᱠᱟᱱᱟ᱾ ᱢᱤᱢᱤᱫ ᱟᱛᱳ ᱨᱮᱱᱟᱜ ᱟᱪᱟᱨ ᱵᱤᱪᱟᱹᱨ ᱵᱷᱤᱱᱟᱹ ᱵᱷᱤᱱᱟᱹ ᱠᱷᱟᱹᱛᱤᱨ ᱮᱴᱠᱮᱴᱚᱬᱮ᱾ ᱰᱚᱠᱴᱚᱨ ᱫᱷᱤᱨᱮᱱᱫᱨᱚᱱᱟᱛᱷ ᱵᱟᱥᱠᱮᱭᱟᱜ ᱡᱤᱭᱚᱱ ᱟᱨ ᱠᱟᱹᱢᱤᱦᱚᱨᱟ ᱵᱟᱵᱚᱫ ᱥᱟᱱᱛᱟᱲᱤ ᱮᱠᱟᱰᱮᱢᱤᱭᱟᱜ ᱟᱠᱷᱲᱟ ᱦᱩᱭᱮᱱᱟ ᱠᱷᱚᱲᱚᱜᱽᱯᱩᱨ ᱨᱮ᱾ ᱟᱵᱚ ᱱᱚᱣᱟ ᱫᱤᱥᱚᱢ ᱨᱮᱱ ᱟᱹᱫᱤ ᱦᱚᱲ ᱠᱟᱱᱟ ᱵᱚᱱ᱾ ᱦᱟᱱᱮ ᱛᱤᱥ ᱠᱷᱚᱱᱟᱜ ᱪᱚᱝ ᱟᱵᱚᱣᱟᱜ ᱨᱟᱹᱭ ᱨᱤᱛᱤ ᱦᱟᱯᱲᱟᱢ ᱠᱚᱠᱚ ᱵᱮᱱᱟᱣ ᱦᱚᱴᱚ ᱟᱠᱟᱫ ᱵᱚᱱᱟ᱾ ᱢᱮᱱᱠᱷᱟᱱ ᱠᱩᱠᱞᱤ ᱛᱤᱸᱜᱩᱱᱟ ᱟᱪᱟᱨ ᱵᱤᱪᱟᱹᱨ ᱪᱮᱛᱟᱱ ᱨᱮ᱾ ᱚᱠᱟᱴᱟᱜ ᱫᱚ ᱴᱷᱤᱠ, ᱚᱠᱟᱴᱟᱜ ᱫᱚ ᱵᱟᱝ ᱴᱷᱤᱠ? ᱢᱤᱫ ᱢᱤᱫᱴᱟᱝ ᱟᱛᱳ ᱨᱮ ᱢᱤᱫ ᱢᱤᱫ ᱞᱮᱠᱟ ᱟᱵᱚᱣᱟᱜ ᱵᱤᱪᱟᱹᱨ ᱵᱮᱵᱚᱥᱛᱷᱟ᱾ ᱟᱵᱚᱨᱮᱱ ᱦᱚᱲ ᱠᱚᱫᱚ ᱟᱵᱚᱣᱟᱜ ᱥᱚᱢᱟᱡᱽ ᱵᱮᱵᱚᱥᱛᱷᱟ ᱞᱮᱠᱟᱛᱮ ᱥᱚᱢᱟᱡᱽ ᱨᱮᱱᱟᱜ ᱥᱟᱱᱟᱢ ᱞᱮᱠᱟᱱᱟᱜ ᱟᱹᱨᱤᱪᱟᱹᱞᱤ ᱢᱟᱱᱟᱣ ᱵᱟᱛᱟᱣ ᱛᱮ ᱦᱩᱭ ᱟᱠᱚᱣᱟ᱾ ᱟᱨ ᱵᱷᱟᱨᱚᱛ ᱨᱮᱱᱟᱜ ᱥᱚᱝᱵᱤᱫᱷᱟᱱ ᱦᱚᱸ ᱢᱟᱱᱟᱣ ᱵᱟᱛᱟᱣ ᱦᱩᱭᱩᱜ ᱛᱟᱵᱚᱱᱟ᱾ ᱵᱷᱟᱨᱚᱛ ᱨᱮᱱᱟᱜ ᱥᱚᱝᱵᱤᱫᱷᱟᱱ ᱫᱚ ᱚᱞ ᱛᱚᱞ ᱠᱟᱛᱮ ᱢᱮᱱᱟᱜᱼᱟ᱾ ᱚᱱᱟᱛᱮ ᱚᱠᱟ ᱞᱮᱠᱟᱱ ᱠᱟᱹᱭ ᱨᱮ ᱚᱠᱟ ᱞᱮᱠᱟ ᱥᱟᱡᱟ ᱮᱢᱚᱜ ᱦᱩᱭᱩᱜᱼᱟ, ᱚᱱᱟ ᱫᱚ ᱵᱤᱪᱟᱹᱨ ᱛᱟᱞᱟᱛᱮ ᱜᱚᱴᱟᱭᱮᱱ ᱜᱮ᱾ ᱟᱨ ᱚᱱᱟ ᱫᱚ ᱥᱟᱱᱟᱢ ᱦᱚᱲ ᱠᱚ ᱢᱟᱱᱟᱣ ᱵᱟᱛᱟᱣ ᱠᱮᱫ ᱜᱮ᱾ ᱟᱵᱚᱣᱟᱜ ᱵᱤᱪᱟᱹᱨ ᱵᱮᱵᱚᱥᱛᱷᱟ ᱫᱚ ᱚᱞ ᱛᱚᱞ ᱠᱟᱛᱮ ᱵᱟᱹᱱᱩᱜ ᱛᱮ ᱡᱟᱹᱱᱤᱡ ᱟᱯᱚᱱᱟᱣᱞᱤ ᱠᱚ ᱵᱤᱪᱟᱹᱨ ᱡᱚᱝ ᱠᱟᱱᱟ᱾ ᱟᱵᱚ ᱥᱟᱱᱛᱟᱲ ᱵᱤᱪᱟᱹᱨ ᱵᱮᱵᱚᱥᱛᱷᱟ ᱨᱮᱱᱟᱜ ᱥᱮ ᱫᱚᱨᱵᱟᱨ ᱨᱮᱱᱟᱜ ᱢᱤᱫ ᱰᱚᱜᱚᱨ ᱫᱮᱞᱟ ᱵᱚᱱ ᱧᱮᱞ ᱜᱚᱜ ᱟᱸᱡᱚᱢ ᱜᱚᱜ ᱞᱮᱜᱮ᱾ ᱯᱚᱥᱪᱤᱢ ᱵᱚᱨᱫᱷᱚᱢᱟᱱ ᱠᱷᱚᱱ ᱥᱟᱹᱜᱩᱱ ᱠᱷᱚᱵᱚᱨᱤᱭᱟᱹ ᱫᱮᱵᱽᱫᱟᱥ ᱥᱚᱨᱮᱱ᱾ ᱡᱚᱦᱟᱨ ᱜᱮ ᱥᱟᱱᱟᱢ ᱧᱮᱞᱤᱭᱟᱹ ᱠᱚ, ᱤᱧ ᱫᱮᱵᱽᱫᱟᱥ ᱥᱚᱨᱮᱱ ᱟᱨ ᱥᱟᱨ ᱥᱟᱹᱜᱩᱱ ᱴᱤᱵᱷᱤ ᱯᱮ ᱧᱮᱞ ᱧᱟᱢᱮᱫ ᱛᱟᱵᱚᱱᱟ᱾ ᱛᱮᱦᱮᱧ ᱫᱚᱧ ᱦᱮᱡ ᱟᱠᱟᱱᱟ ᱯᱚᱥᱪᱤᱢ ᱵᱚᱨᱫᱷᱚᱢᱟᱱ ᱨᱮᱱᱟᱜ ᱡᱟᱢᱩᱲᱤᱭᱟᱹ ᱛᱷᱟᱱᱟ ᱨᱮ᱾ ᱱᱩᱠᱩ ᱡᱟᱢᱩᱲᱤᱭᱟᱹ ᱛᱷᱟᱱᱟ ᱥᱟᱢᱟᱝ ᱨᱮ ᱜᱟᱹᱨᱩᱢ ᱜᱟᱹᱨᱩᱢ ᱦᱚᱲ ᱠᱚ ᱡᱟᱣᱨᱟ ᱟᱠᱟᱱᱟ᱾ ᱪᱮᱫ ᱦᱚᱛᱮᱡ ᱛᱮᱠᱚ ᱡᱟᱣᱨᱟ ᱟᱠᱟᱱᱟ, ᱱᱩᱠᱩ ᱠᱚᱵᱚᱱ ᱠᱩᱞᱤ ᱠᱚᱣᱟ᱾ ᱜᱚᱢᱠᱮ, ᱪᱮᱫ ᱦᱚᱛᱮᱡ ᱛᱮᱯᱮ ᱡᱟᱣᱨᱟ ᱟᱠᱟᱱᱟ? ᱩᱱᱤ ᱠᱩᱞᱤᱭᱮᱢ᱾ ᱟᱞᱮ ᱛᱮᱦᱮᱧ ᱡᱟᱦᱟᱸ ᱜᱷᱚᱴᱚᱱᱟ ᱢᱤᱫᱴᱮᱱ ᱛᱟᱦᱮᱸ ᱞᱮᱱᱟ ᱯᱟᱺᱰᱩᱠᱩᱞᱤ ᱨᱮᱱ ᱡᱟᱦᱟᱸ ᱯᱟᱺᱰᱩᱠᱩᱞᱤ ᱨᱮᱱ ᱢᱟᱹᱡᱷᱤ ᱵᱟᱵᱟ ᱟᱨ ᱜᱩᱲᱜᱩ ᱨᱮᱱ ᱢᱟᱹᱡᱷᱤ ᱵᱟᱵᱟ, ᱩᱱᱠᱤᱱ ᱵᱟᱱᱟᱨ ᱢᱟᱹᱡᱷᱤ ᱵᱟᱵᱟ ᱯᱟᱥᱴᱟ ᱠᱷᱚᱱ ᱢᱤᱫᱴᱮᱱ ᱜᱟᱞᱢᱟᱨᱟᱣ ᱛᱟᱦᱮᱸ ᱞᱮᱱᱟ᱾ ᱚᱱᱟ ᱜᱟᱞᱢᱟᱨᱟᱣ ᱦᱚᱛᱮᱛᱮ ᱛᱮᱦᱮᱧ ᱫᱚ ᱟᱞᱮ ᱫᱚ ᱱᱚᱰᱮ ᱞᱮ ᱡᱟᱨᱣᱟ ᱟᱠᱟᱱ ᱛᱟᱦᱮᱱᱟ᱾ ᱟᱪᱪᱷᱟ, ᱪᱮᱫ ᱨᱮᱱᱟᱜ ᱜᱟᱞᱢᱟᱨᱟᱣ? ᱟᱵᱚᱣᱟᱜ ᱜᱟᱞᱢᱟᱨᱟᱣ ᱢᱟᱛᱚ ᱦᱟᱸᱜ ᱟᱛᱳ ᱨᱮ ᱦᱩᱭᱩᱜᱼᱟ, ᱢᱟᱹᱡᱷᱤ ᱢᱚᱬᱮ ᱦᱚᱲ ᱠᱚ ᱟᱛᱮᱫ, ᱢᱮᱱᱠᱷᱟᱱ ᱛᱷᱟᱱᱟ ᱨᱮᱯᱮ ᱦᱮᱡ ᱟᱠᱟᱱ ᱫᱚ? ᱟᱛᱳ ᱨᱮ, ᱟᱛᱳ ᱢᱚᱬᱮ ᱦᱚᱲ ᱱᱤᱭᱮ ᱜᱮ ᱜᱟᱞᱢᱟᱨᱟᱣ ᱛᱟᱦᱮᱸ ᱞᱮᱱᱟ, ᱠᱤᱱᱛᱩ ᱡᱟᱦᱟᱸ ᱜᱩᱲᱜᱩ ᱨᱮᱱ, ᱜᱩᱲᱜᱩ ᱯᱟᱥᱴᱟ, ᱜᱩᱲᱜᱩ ᱢᱟᱹᱡᱷᱤ ᱵᱟᱵᱟ ᱯᱟᱥᱴᱟ ᱠᱷᱚᱱ ᱩᱱᱠᱩ ᱚᱸᱰᱮ ᱠᱷᱚᱱ ᱠᱚ ᱠᱮᱥ ᱞᱮᱜᱼᱟ ᱡᱮ ᱯᱟᱺᱰᱩᱠᱩᱞᱤ ᱨᱮᱱ ᱢᱟᱹᱡᱷᱤ ᱵᱟᱵᱟ ᱱᱟᱦᱟᱪᱟᱨ ᱫᱟᱭ ᱟᱵᱚ ᱪᱮᱛᱟᱱ ᱨᱮ᱾ ᱪᱮᱫ ᱦᱚᱛᱮᱡ ᱛᱮ ᱱᱟᱦᱟᱪᱟᱨᱮᱫ ᱛᱟᱦᱮᱸᱫ? ᱠᱟᱨᱚᱱ ᱫᱚ ᱦᱩᱭᱩᱜ ᱠᱟᱱᱟ, 5 ᱪᱟᱸᱫᱚ ᱞᱟᱦᱟᱨᱮ ᱢᱤᱫᱴᱮᱱ ᱜᱷᱚᱴᱚᱱᱟ ᱜᱷᱚᱴᱟᱣ ᱞᱮᱱᱟ, ᱡᱟᱦᱟᱸ ᱦᱩᱭᱩᱜ ᱠᱟᱱᱟ ᱟᱵᱚᱣᱟᱜ ᱡᱟᱦᱟᱸ ᱥᱟᱹᱜᱩᱱ ᱫᱟᱨᱟᱢ ᱨᱮᱱᱟᱜ ᱠᱟᱛᱷᱟ ᱛᱟᱦᱮᱸ ᱞᱮᱱᱟ, ᱡᱟᱦᱟᱸ ᱵᱟᱯᱞᱟ ᱨᱮᱱᱟᱜ, ᱚᱱᱟ ᱵᱟᱯᱞᱟ ᱢᱤᱫᱴᱮᱱ ᱡᱚᱲᱟᱣ ᱦᱩᱭ ᱞᱮᱱᱟ ᱜᱩᱲᱜᱩ ᱨᱮᱱ ᱢᱟᱹᱡᱷᱤ ᱵᱟᱵᱟ ᱮᱵᱚᱝ ᱯᱟᱺᱰᱩᱣᱟᱹ ᱠᱩᱞᱦᱤ ᱨᱮᱱ ᱢᱟᱹᱡᱷᱤ ᱵᱟᱵᱟ ᱛᱩᱞᱩᱡ, ᱢᱟᱱᱮ ᱥᱤᱨᱤᱥ ᱰᱟᱸᱜᱟ ᱨᱮ᱾ ᱥᱤᱨᱤᱥ ᱰᱟᱸᱜᱟ ᱨᱮᱱ ᱢᱟᱹᱡᱷᱤ ᱵᱟᱵᱟ ᱥᱟᱶᱛᱮ, ᱥᱤᱨᱤᱥ ᱰᱟᱸᱜᱟ ᱨᱮ ᱢᱤᱫᱴᱮᱱ ᱠᱚᱲᱟ ᱥᱟᱶᱛᱮ ᱜᱩᱲᱜᱩ ᱟᱹᱛᱩ ᱨᱮ ᱢᱤᱫᱴᱮᱱ ᱠᱩᱲᱤᱭᱟᱜ ᱢᱟᱱᱮ ᱧᱮᱞ ᱧᱮᱯᱮᱞ ᱠᱟᱛᱮ ᱢᱤᱫᱴᱮᱱ ᱵᱟᱯᱞᱟ ᱦᱩᱭ ᱨᱮᱱᱟᱜ ᱠᱟᱛᱷᱟ ᱛᱟᱦᱮᱸ ᱠᱟᱱᱟ᱾ ᱦᱮᱸ, ᱥᱟᱹᱜᱩᱱ ᱵᱟᱯᱞᱟ ᱦᱩᱭ ᱨᱮᱱᱟᱜ ᱠᱟᱛᱷᱟ ᱛᱟᱦᱮᱸ ᱠᱟᱱᱟ᱾ ᱛᱚ ᱢᱚᱴᱟᱢᱩᱴᱤ ᱫᱤᱱ ᱠᱷᱚᱱ ᱫᱚ ᱵᱟᱝ ᱴᱷᱤᱠ ᱠᱟᱱᱟ, ᱧᱮᱞ ᱧᱮᱯᱮᱞ ᱜᱮ ᱦᱩᱭ ᱠᱟᱱ ᱛᱟᱦᱮᱱᱟ᱾ ᱛᱚ ᱩᱱᱤ ᱠᱚᱲᱟ ᱜᱤᱫᱽᱨᱟᱹ ᱠᱳᱱᱳ ᱠᱟᱨᱚᱱ ᱵᱚᱥᱚᱛᱚ ᱯᱚᱨᱮᱭ ᱢᱮᱱᱫᱟ ᱡᱮ ᱵᱟᱹᱧ ᱠᱩᱥᱤᱜ ᱠᱟᱱᱟ, ᱤᱧ ᱫᱚ ᱵᱟᱹᱧ ᱵᱟᱯᱞᱟᱭᱮᱭᱟ᱾ ᱛᱚ ᱮᱴᱟᱜ ᱴᱷᱮᱱ ᱵᱟᱯᱞᱟ ᱞᱟᱜᱟᱣ ᱮᱱᱟ ᱚᱱᱟ ᱯᱟᱥᱮ ᱟᱹᱛᱩ ᱨᱮᱜᱮ᱾ ᱡᱚᱠᱷᱚᱱ ᱵᱟᱯᱞᱟ ᱥᱮᱴᱮᱨ, ᱩᱱᱟᱹᱜ ᱫᱤᱱ ᱫᱚ ᱵᱟᱠᱚ ᱢᱮᱱ ᱞᱮᱫᱟ, ᱟᱞᱮ ᱠᱷᱚᱵᱚᱨ ᱞᱮ ᱠᱩᱞ ᱞᱮᱫᱟ ᱡᱮ ᱵᱟᱝ, ᱱᱚᱰᱮ ᱠᱩᱲᱤ ᱜᱤᱫᱽᱨᱟᱹ ᱫᱚ ᱵᱟᱞᱮ ᱵᱟᱯᱞᱟᱭᱮ ᱛᱟᱯᱮᱭᱟ, ᱟᱵᱚᱣᱟᱜ ᱡᱟᱦᱟᱸ ᱟᱹᱫᱤᱵᱟᱹᱥᱤᱭᱟᱜ ᱨᱤᱛᱤ ᱨᱮᱣᱟᱡᱽ ᱠᱟᱱᱟ ᱚᱱᱟ ᱚᱱᱩᱥᱟᱨᱮ ᱠᱟᱹᱢᱤ ᱫᱚ ᱞᱟᱦᱟᱣ ᱟᱠᱟᱱ ᱛᱟᱦᱮᱱᱟ, ᱠᱤᱱᱛᱩ ᱵᱟᱯᱞᱟ ᱫᱚ ᱵᱟᱝ ᱦᱩᱭ ᱠᱟᱱ ᱛᱟᱦᱮᱱᱟ, 2-2.5 ᱢᱟᱥ ᱵᱟᱹᱠᱤ ᱛᱟᱦᱮᱸ ᱠᱟᱱᱟ, ᱫᱤᱱ ᱠᱷᱚᱱ ᱦᱚᱸ ᱵᱟᱝ ᱴᱷᱤᱠ ᱠᱟᱱ ᱛᱟᱦᱮᱱᱟ᱾ ᱛᱚ ᱪᱤᱠᱟᱹᱭᱮᱱᱟ, ᱟᱞᱮ ᱡᱚᱠᱷᱚᱱ ᱠᱷᱚᱵᱚᱨ, ᱟᱞᱮ ᱨᱮᱱ ᱢᱟᱹᱡᱷᱤ ᱵᱟᱵᱟ ᱠᱷᱚᱵᱚᱨᱮ ᱵᱷᱮᱡᱟᱣ ᱠᱮᱫᱟ ᱩᱱᱠᱩ ᱨᱮᱱ ᱢᱟᱹᱡᱷᱤ ᱵᱟᱵᱟ ᱴᱷᱮᱡ, ᱫᱤᱭᱮ ᱩᱱᱠᱩ ᱨᱮᱱ ᱢᱟᱹᱡᱷᱤ ᱵᱟᱵᱟ ᱜᱟᱨᱡᱮᱱ ᱴᱷᱮᱱ, ᱜᱟᱨᱡᱮᱱ ᱫᱤᱭᱮ ᱢᱮᱱ ᱠᱮᱫᱟ, ᱵᱟᱝ, ᱟᱯᱮ ᱛᱟᱦᱚᱞᱮ ᱱᱚᱝᱠᱟ ᱡᱚᱠᱷᱚᱱ ᱚᱥᱩᱵᱤᱫᱷᱟ ᱦᱩᱭᱩᱜ ᱠᱟᱱᱟ, ᱟᱯᱮ ᱫᱚ ᱮᱴᱟᱜ ᱥᱮᱫ ᱯᱮ ᱧᱮᱞ ᱫᱟᱲᱮᱭᱟᱠᱚᱣᱟ᱾ ᱛᱚᱠᱷᱚᱱ ᱮᱴᱟᱜ ᱚᱸᱰᱮᱱᱤᱡ ᱜᱮ ᱟᱨᱚ ᱢᱤᱫᱴᱮᱱ ᱟᱭᱳ ᱦᱚᱲᱮ ᱢᱮᱱ ᱠᱮᱫᱟ, ᱜᱚᱜᱚ ᱦᱚᱲᱮ ᱢᱮᱱ ᱠᱮᱫᱟ, ᱟᱞᱮ ᱨᱮᱱ ᱢᱤᱫᱴᱮᱱ ᱢᱮᱱᱟᱭᱟ, ᱛᱟᱦᱚᱞᱮ ᱧᱮᱞᱮ ᱯᱮ᱾ ᱛᱚ ᱜᱟᱰᱟ ᱠᱩᱞᱦᱤ ᱞᱮ ᱪᱟᱞᱟᱣ ᱮᱱᱟ, ᱚᱸᱰᱮ ᱜᱟᱰᱟ ᱠᱩᱞᱦᱤ ᱧᱮᱞ ᱠᱮᱫᱮᱭᱟ, ᱧᱮᱞ ᱧᱮᱯᱮᱞ ᱠᱟᱛᱮ ᱨᱟᱹᱡᱤ ᱵᱟᱲᱟ ᱦᱩᱭᱱᱟ, ᱡᱮ ᱵᱟᱯᱞᱟ ᱫᱤᱱ ᱠᱷᱚᱱ ᱥᱚᱵ ᱴᱷᱤᱠ ᱮᱱᱟ᱾ ᱵᱟᱯᱞᱟ ᱴᱷᱤᱠ ᱢᱤᱫ ᱥᱚᱯᱛᱟ ᱞᱟᱦᱟᱨᱮ ᱱᱩᱠᱩ ᱡᱟᱦᱟᱸᱭ ᱜᱩᱲᱜᱩ ᱢᱟᱹᱡᱷᱤ ᱵᱟᱵᱟ ᱟᱞᱮ ᱢᱤᱫᱴᱮᱡ ᱪᱤᱴᱷᱤᱭ ᱮᱢᱟᱫ ᱞᱮᱭᱟ, ᱟᱨ ᱚᱱᱟ ᱥᱟᱶᱛᱮ ᱜᱟᱰᱟ ᱠᱩᱞᱦᱤ ᱨᱮᱱ ᱢᱟᱹᱡᱷᱤ ᱵᱟᱵᱟ ᱪᱤᱴᱷᱤᱭ ᱮᱢᱟᱫᱮᱭᱟ ᱡᱮ ᱟᱞᱮᱨᱮᱱ ᱠᱩᱲᱤ ᱱᱩᱠᱩ ᱠᱚ ᱧᱮᱞ ᱟᱠᱟᱫᱮ ᱛᱟᱦᱮᱱᱟ, ᱱᱩᱠᱩᱣᱟᱜ ᱵᱟᱯᱞᱟ ᱫᱚ ᱡᱮᱢᱚᱱ ᱵᱟᱝ ᱦᱩᱭ ᱦᱟᱛᱟᱲᱚᱜ, ᱨᱚᱠᱟᱣ ᱛᱟᱠᱚ ᱢᱮ, ᱟᱞᱚ ᱦᱚᱸᱭ ᱢᱮᱛᱟᱜ ᱞᱮᱭᱟ ᱱᱚᱣᱟ ᱵᱟᱯᱞᱟ ᱟᱞᱮ ᱵᱟᱞᱮ ᱦᱩᱭ ᱦᱚᱪᱚᱣᱟᱜᱼᱟ᱾ ᱫᱤᱭᱮ ᱟᱞᱮ ᱡᱚᱠᱷᱚᱱ ᱩᱱᱠᱩ ᱜᱩᱲᱜᱩ ᱢᱟᱹᱡᱷᱤ ᱵᱟᱵᱟ ᱴᱷᱮᱡ ᱞᱮ ᱪᱟᱞᱟᱣ ᱮᱱᱟ ᱵᱤᱪᱟᱹᱨ ᱞᱟᱹᱜᱤᱫ, ᱪᱮᱫᱟᱜ ᱱᱚᱝᱠᱟ ᱫᱚ, ᱟᱞᱮ ᱢᱟ ᱠᱷᱚᱵᱚᱨ ᱞᱮ ᱵᱷᱮᱡᱟᱣ ᱟᱠᱟᱫ ᱛᱟᱦᱮᱱ, ᱛᱚᱠᱷᱚᱱ ᱜᱩᱲᱜᱩ ᱢᱟᱹᱡᱷᱤ ᱵᱟᱵᱟᱭ ᱢᱮᱱ ᱮᱫᱟ ᱡᱮ ᱟᱯᱮ ᱡᱮᱦᱮᱛᱩ ᱯᱮ ᱫᱮᱠᱷᱟ ᱥᱩᱱᱟᱣ ᱟᱠᱟᱱ ᱛᱟᱦᱮᱱᱟ, ᱟᱞᱮ ᱫᱚ ᱵᱟᱞᱮ ᱵᱟᱲᱟᱭᱟ ᱡᱮ ᱱᱚᱣᱟ ᱯᱮ ᱢᱩᱪᱟᱹᱫ ᱟᱠᱟᱫᱟ, ᱟᱞᱮ ᱱᱚᱰᱮ ᱜᱟᱨᱡᱮᱱ ᱫᱚ ᱵᱟᱭ ᱞᱟᱹᱭ ᱟᱠᱟᱫᱟ ᱥᱮ ᱨᱟᱭᱵᱟᱨ ᱵᱩᱲᱦᱤ ᱦᱚᱸ ᱵᱟᱭ ᱦᱮᱡ ᱟᱠᱟᱱᱟ, ᱠᱤᱱᱛᱩ ᱨᱟᱭᱵᱟᱨ ᱵᱩᱲᱦᱤ ᱞᱟᱹᱭ ᱦᱚᱴᱚ ᱟᱠᱟᱫ ᱛᱟᱦᱮᱱᱟ᱾ ᱚᱱᱟ ᱠᱷᱟᱹᱛᱤᱨ ᱩᱱᱠᱩ 9 ᱞᱚᱠᱠᱷᱚ ᱴᱟᱠᱟ ᱟᱞᱮ ᱠᱷᱚᱛᱤᱯᱩᱨᱚᱱ ᱠᱚ ᱠᱷᱚᱡᱮᱫ ᱞᱮ ᱛᱟᱦᱮᱱᱟ᱾ ᱡᱮ ᱛᱟᱨᱯᱚᱨ ᱩᱱᱠᱩ ᱥᱟᱶᱛᱮ ᱜᱟᱞᱢᱟᱨᱟᱣ ᱠᱟᱛᱮ ᱥᱮᱥ ᱚᱵᱫᱤ 80,000 ᱴᱟᱠᱟ ᱮᱢ ᱠᱟᱛᱮ ᱞᱮ ᱩᱰᱩᱠ ᱠᱟᱱᱟ᱾ ᱯᱨᱟᱭ 2ᱴᱟ ᱧᱤᱫᱟᱹ ᱚᱸᱰᱮ ᱠᱷᱚᱱ ᱞᱮ ᱦᱮᱡ ᱟᱠᱟᱱᱟ᱾ ᱛᱚ ᱱᱚᱣᱟ ᱴᱟᱠᱟ ᱯᱚᱭᱥᱟ ᱨᱮᱱᱟᱜ ᱞᱮᱱᱫᱮᱱ ᱫᱚ ᱟᱵᱚᱣᱟᱜ ᱥᱚᱢᱟᱡᱽ ᱨᱮ ᱟᱹᱨᱤᱪᱟᱹᱞᱤ ᱵᱟᱝ ᱠᱟᱱᱟ, ᱵᱟᱝ ᱛᱟᱦᱮᱸ ᱠᱟᱱᱟ᱾ ᱚᱸᱰᱮ ᱠᱷᱚᱱ ᱜᱮ ᱟᱞᱮ ᱞᱮ ᱵᱩᱡᱷᱟᱹᱣ ᱠᱮᱫᱟ ᱡᱮ ᱵᱟᱝ, ᱥᱚᱢᱟᱡᱽ ᱨᱮ ᱴᱟᱠᱟ ᱯᱚᱭᱥᱟ ᱞᱮᱱᱫᱮᱱ ᱦᱩᱭᱩᱜ ᱠᱟᱱᱟ᱾ ᱟᱨ ᱱᱚᱣᱟ ᱞᱮᱱᱫᱮᱱ, ᱴᱟᱠᱟ ᱯᱚᱭᱥᱟ ᱞᱮᱱᱫᱮᱱ ᱨᱮ ᱵᱟᱨᱭᱟ ᱦᱚᱲᱟᱜ ᱵᱷᱩᱢᱤᱠᱟ ᱟᱸᱡᱚᱢᱚᱜ ᱠᱟᱱ ᱛᱟᱦᱮᱱᱟ, ᱯᱚᱨᱚᱵᱚᱨᱛᱤ ᱠᱟᱞᱮ ᱟᱸᱡᱚᱢ ᱮᱫᱟ᱾ ᱩᱱᱤ ᱫᱚ ᱦᱩᱭᱩᱜ ᱠᱟᱱᱟ ᱦᱤᱨᱟᱞᱟᱞ ᱥᱚᱨᱮᱱ ᱟᱨ ᱢᱤᱫᱴᱮᱱ ᱢᱚᱛᱤᱞᱟᱞ ᱥᱚᱨᱮᱱ᱾ ᱚᱱᱟ ᱥᱟᱶᱛᱮ ᱚᱸᱰᱮ ᱥᱚᱧᱡᱚᱭ ᱦᱟᱸᱥᱫᱟ ᱵᱚᱞᱮ ᱢᱤᱫᱴᱮᱱ ᱠᱚᱲᱟᱭ ᱛᱟᱦᱮᱸ ᱠᱟᱱᱟ, ᱟᱨ ᱢᱤᱫᱴᱮᱱ ᱜᱩᱨᱩᱯᱨᱚᱫᱚ ᱠᱤᱥᱠᱩ ᱵᱚᱞᱮ, ᱜᱩᱨᱩᱯᱚᱫᱚ ᱠᱤᱥᱠᱩ᱾ ᱚᱛᱚᱯᱨᱚᱛᱚ ᱵᱷᱟᱵᱮ ᱱᱩᱠᱤᱱ ᱡᱚᱲᱤᱛᱚ ᱠᱚ ᱛᱟᱦᱮᱸ ᱠᱟᱱᱟ ᱱᱩᱠᱩ, ᱡᱮ ᱚᱱᱟ ᱴᱟᱠᱟ ᱯᱚᱭᱥᱟ ᱦᱟᱛᱟᱣ ᱨᱮ᱾ ᱛᱟᱨᱯᱚᱨ ᱚᱱᱟ ᱴᱟᱠᱟ ᱯᱚᱭᱥᱟ ᱦᱟᱛᱟᱣ ᱠᱟᱫᱟ, ᱦᱟᱛᱟᱣ ᱠᱟᱛᱮ ᱪᱮᱫ ᱠᱚ ᱪᱤᱠᱟᱹ ᱠᱟᱫᱟ ᱚᱱᱟ ᱫᱚ ᱵᱟᱲᱟᱭ ᱵᱟᱹᱪᱩᱜ ᱛᱟᱞᱮᱭᱟ᱾ ᱱᱤᱛ ᱢᱤᱫᱴᱮᱱ ᱫᱩᱨᱜᱷᱚᱴᱚᱱᱟ ᱜᱷᱚᱴᱟᱣ ᱟᱠᱟᱱᱟ ᱟᱞᱮ ᱴᱷᱮᱱ, ᱚᱸᱰᱮ ᱠᱷᱚᱱ ᱢᱤᱫᱴᱮᱱ ᱵᱟᱹᱦᱩ ᱠᱩᱲᱤ ᱞᱮ ᱟᱹᱜᱩ ᱞᱮᱫᱮᱭᱟ ᱯᱟᱺᱰᱩ ᱠᱩᱞᱦᱤ ᱟᱹᱛᱩ ᱛᱮ᱾ ᱛᱚ ᱩᱱᱤ ᱠᱩᱲᱤ ᱜᱤᱫᱽᱨᱟᱹ ᱡᱟᱶᱟᱭ ᱢᱮᱱᱟᱭ ᱛᱟᱭᱟ, ᱜᱤᱫᱽᱨᱟᱹ ᱢᱮᱱᱟᱭ ᱛᱟᱭᱟ, ᱫᱤᱭᱮ ᱰᱚᱢ ᱠᱩᱲᱤ ᱠᱚᱲᱟ ᱴᱷᱮᱡ ᱟᱨᱚᱭ ᱡᱟᱶᱟᱭ ᱠᱟᱱᱟ᱾ ᱚᱱᱟ ᱠᱷᱟᱹᱛᱤᱨ ᱩᱱᱤ ᱢᱤᱥᱤᱝ ᱰᱟᱭᱨᱤ ᱦᱩᱭ ᱠᱟᱱ ᱛᱟᱦᱮᱱᱟ᱾ ᱫᱤᱭᱮ ᱟᱞᱮ ᱥᱮᱸᱫᱽᱨᱟ ᱠᱟᱛᱮ ᱞᱮ ᱧᱟᱢ ᱠᱮᱫᱮᱭᱟ, ᱟᱹᱜᱩ ᱠᱮᱫᱮᱭᱟᱞᱮ, ᱜᱩᱲᱜᱩ ᱨᱮᱱ ᱢᱟᱹᱡᱷᱤ ᱵᱟᱵᱟ ᱞᱮ ᱦᱚᱦᱚ ᱟᱫᱮᱭᱟ, ᱩᱱᱠᱩ ᱨᱮᱱ ᱜᱟᱨᱡᱮᱱ ᱞᱮ ᱦᱚᱦᱚ ᱟᱫᱮᱭᱟ᱾ ᱛᱟᱨᱯᱚᱨ ᱟᱞᱮ ᱵᱟᱹᱭᱥᱤ ᱞᱮ ᱫᱩᱲᱩᱵ ᱮᱱᱟ᱾ ᱵᱟᱹᱭᱥᱤ ᱨᱮ ᱩᱱᱤ ᱠᱩᱲᱤ ᱜᱤᱫᱽᱨᱟᱹ ᱡᱟᱦᱟᱸᱭ ᱛᱟᱦᱮᱸ ᱠᱟᱱᱟ ᱵᱟᱹᱦᱩ ᱠᱩᱲᱤ, ᱩᱱᱤ ᱫᱳᱥᱤ ᱥᱟᱵᱵᱚᱥᱛᱚ ᱮᱱᱟᱭ, ᱢᱟᱹᱡᱷᱤ ᱵᱟᱵᱟᱭ ᱥᱤᱠᱟᱹᱨ ᱠᱮᱫᱟ᱾ ᱟᱞᱮ ᱛᱚᱠᱷᱚᱱ ᱞᱮ ᱢᱮᱛᱟᱜ ᱠᱚ ᱛᱟᱦᱮᱱᱟ ᱡᱮ ᱟᱵᱚ ᱥᱚᱢᱟᱡᱽ ᱨᱮᱫᱚ ᱴᱟᱠᱟ ᱯᱚᱭᱥᱟ ᱨᱮᱱᱟᱜ ᱵᱮᱯᱟᱨ ᱫᱚ ᱵᱟᱹᱪᱩᱜᱼᱟ ᱯᱷᱩᱨᱚᱱ ᱫᱚ, ᱛᱚ ᱟᱯᱮ ᱫᱚ ᱩᱱᱟᱹᱜ ᱜᱟᱱ ᱴᱟᱠᱟ ᱯᱚᱭᱥᱟ ᱫᱚ ᱪᱮᱫᱟᱜ ᱯᱷᱩᱨᱚᱱ ᱯᱮ ᱦᱟᱛᱟᱣ ᱟᱠᱟᱫ ᱛᱟᱦᱮᱱᱟ? ᱟᱞᱮᱭᱟᱜ ᱡᱩᱫᱤ ᱯᱮ ᱨᱩᱣᱟᱹᱲ ᱫᱟᱲᱮ ᱠᱟᱛᱟᱞᱮᱭᱟ ᱛᱟᱦᱚᱞᱮ ᱵᱷᱟᱹᱜᱤ, ᱟᱨ ᱟᱯᱮ ᱚᱸᱰᱮ ᱠᱷᱚᱱ ᱦᱚᱲ ᱦᱤᱡᱩᱜ ᱯᱮ, ᱟᱵᱚ ᱢᱚᱡᱽ ᱛᱮ ᱫᱩᱲᱩᱵ ᱠᱟᱛᱮ ᱟᱵᱚ ᱢᱚᱫᱽᱫᱷᱮ ᱡᱟᱦᱟᱸ ᱫᱚᱱᱫᱚ ᱪᱟᱹᱞᱩᱜ ᱠᱟᱱᱟ ᱚᱱᱟ ᱵᱚᱱ ᱥᱚᱢᱟᱫᱷᱟᱱ ᱠᱟᱜᱼᱟ᱾ ᱠᱤᱱᱛᱩ ᱚᱸᱰᱮ ᱨᱮᱱ ᱦᱚᱲ ᱵᱟᱝ ᱠᱚ ᱦᱮᱡ ᱞᱮᱱᱟ, ᱟᱭᱢᱟ ᱫᱤᱱ ᱞᱮ ᱟᱴᱠᱟᱣ ᱫᱚᱦᱚ ᱠᱮᱫ ᱠᱚᱣᱟ, ᱵᱟᱠᱚ ᱦᱮᱡ ᱞᱮᱱᱟ᱾ ᱛᱷᱟᱱᱟ ᱢᱟᱨᱯᱷᱚᱛ ᱛᱮ ᱩᱱᱠᱩ ᱠᱷᱚᱵᱚᱨ ᱠᱚ ᱠᱩᱞ ᱠᱮᱫᱟ, ᱥᱤᱯᱤ ᱴᱷᱮᱡ ᱠᱚ ᱪᱟᱞᱟᱣ ᱞᱮᱱᱟ, ᱰᱤᱱᱟᱭ ᱠᱟᱜ ᱠᱚᱣᱟᱭ, ᱦᱤᱨᱟᱯᱩᱨ PS ᱠᱚ ᱪᱟᱞᱟᱣ ᱞᱮᱱᱟ, ᱚᱸᱰᱮ ᱦᱚᱸᱭ ᱰᱤᱱᱟᱭ ᱠᱟᱜ ᱠᱚᱣᱟ᱾ ᱞᱟᱥᱴ ᱨᱮ ᱯᱷᱮᱠᱥ ᱠᱟᱛᱮ ᱢᱤᱫᱴᱮᱡ ᱚᱵᱷᱤᱡᱳᱜᱽ ᱮᱢ ᱨᱮᱱᱟᱜ ᱠᱚ ᱪᱮᱥᱴᱟ ᱟᱠᱟᱫ ᱛᱟᱦᱮᱱᱟ, ᱮᱢ ᱦᱚᱸᱠᱚ ᱮᱢ ᱟᱠᱟᱫ ᱛᱟᱦᱮᱱᱟ᱾ ᱛᱷᱟᱱᱟ ᱦᱚᱥᱛᱚᱠᱷᱮᱯ ᱛᱮ ᱫᱤᱭᱮ ᱟᱵᱚ ᱥᱚᱢᱟᱡᱽ ᱨᱮᱱᱟᱜ ᱡᱟᱦᱟᱸ ᱥᱟᱢᱟᱡᱤᱠ ᱵᱮᱵᱚᱥᱛᱷᱟ ᱢᱮᱱᱟᱜᱼᱟ, ᱚᱱᱟ ᱦᱤᱥᱟᱹᱵ ᱛᱮ ᱛᱤᱦᱤᱧ ᱱᱚᱣᱟ ᱞᱮ ᱢᱤᱢᱟᱝᱥᱟ ᱠᱟᱫᱟ, ᱠᱤᱱᱛᱩ ᱚᱱᱛᱮ ᱯᱚᱠᱠᱷᱚ ᱠᱷᱚᱱ ᱫᱚ ᱵᱟᱠᱚ ᱦᱮᱡ ᱠᱟᱱᱟ᱾ ᱚᱱᱛᱮ ᱯᱚᱠᱠᱷᱚ ᱨᱮᱱ ᱢᱤᱫᱴᱮᱱ ᱢᱟᱹᱡᱷᱤ ᱵᱟᱵᱟ ᱱᱩᱭ ᱢᱮᱱᱟᱭ ᱜᱮᱭᱟ, ᱛᱚ ᱢᱟᱹᱡᱷᱤ ᱵᱟᱵᱟ ᱴᱷᱮᱱ ᱢᱤᱫ ᱵᱟᱨ ᱠᱟᱛᱷᱟ ᱟᱢᱮᱢ ᱠᱩᱞᱤ ᱫᱟᱲᱮᱭᱟᱜᱼᱟ ᱡᱮ ᱥᱮᱫᱤᱱ ᱨᱮᱱᱟᱜ ᱡᱮ ᱯᱷᱩᱨᱟᱹᱱ, ᱩᱱᱟᱹᱜ ᱜᱟᱱ ᱯᱷᱩᱨᱟᱹᱱ ᱠᱚ ᱦᱟᱛᱟᱣ ᱞᱮᱫᱟ, 80,000 ᱮᱵᱚᱝ ᱨᱟᱭᱵᱟᱨ ᱵᱩᱲᱦᱤ ᱫᱚ 5,000, ᱱᱚᱣᱟ ᱫᱚ ᱪᱮᱫᱟᱜ? ᱱᱚᱣᱟ ᱢᱮᱱᱟᱜᱼᱟ, ᱥᱚᱢᱟᱡᱽ ᱨᱮ ᱢᱮᱱᱟᱜᱼᱟ? ᱡᱟᱦᱟᱸᱭ ᱠᱚᱣᱟᱜ ᱧᱩᱛᱩᱢᱮᱢ ᱞᱟᱹᱭ ᱠᱮᱫᱟ, ᱡᱟᱦᱟᱸᱭ ᱠᱚᱣᱟᱜ ᱢᱚᱫᱚᱫ ᱛᱮ ᱱᱚᱣᱟ ᱠᱚ ᱦᱩᱭ ᱞᱮᱱᱟ, ᱩᱱᱠᱩ ᱫᱚ ᱪᱤᱞᱤ ᱠᱟᱱᱟ, ᱚᱠᱚᱭ ᱠᱟᱱᱟ ᱠᱚ? ᱩᱱᱠᱩ ᱢᱟᱹᱡᱷᱤ ᱠᱟᱱᱟ ᱠᱚ ᱥᱮ ᱪᱤᱞᱤ ᱠᱟᱱᱟ ᱠᱚ? ᱩᱱᱠᱩ ᱫᱚ ᱢᱟᱹᱡᱷᱤ ᱫᱚ ᱵᱟᱝ ᱠᱟᱱᱟ ᱠᱚ, ᱚᱱᱛᱮᱱ ᱠᱚ ᱦᱚᱲ ᱠᱟᱱᱟ ᱠᱚ, ᱠᱤᱱᱛᱩ ᱢᱟᱹᱡᱷᱤ ᱦᱤᱥᱟᱹᱵ ᱛᱮᱫᱚ ᱢᱚᱱᱮ ᱦᱚᱭ ᱵᱟᱝ ᱠᱟᱱᱟ ᱠᱚ, ᱯᱚᱨᱤᱪᱚᱭ ᱫᱚ ᱵᱟᱹᱧ ᱵᱟᱲᱟᱭᱟ᱾ ᱱᱩᱭ ᱢᱟᱹᱡᱷᱤ ᱠᱩᱞᱤ ᱞᱟᱭ ᱠᱷᱟᱡ ᱜᱮ ᱚᱱᱟ ᱫᱚᱭ ᱞᱟᱹᱭ ᱫᱟᱲᱮᱭᱟᱜᱼᱟ᱾ ᱟᱪᱪᱷᱟ, ᱟᱸᱡᱚᱢ ᱠᱮᱫᱟ ᱵᱚᱱ ᱱᱚᱰᱮᱱᱤᱡ ᱢᱟᱹᱡᱷᱤ ᱵᱟᱵᱟ ᱡᱟᱦᱟᱸ ᱱᱩᱭ ᱞᱟᱹᱭ ᱠᱮᱜᱼᱟ, ᱱᱚᱰᱮ ᱱᱩᱭ, ᱜᱚᱢᱠᱮ, ᱟᱢᱟᱜ ᱢᱟ ᱩᱯᱨᱩᱢ ᱞᱟᱹᱭ ᱛᱟᱢ ᱥᱮ᱾ ᱦᱮᱸ, ᱩᱯᱨᱩᱢ ᱫᱚ ᱱᱚᱣᱟ ᱫᱚ ᱦᱩᱭ ᱞᱮᱱᱟ ᱛᱳᱢᱟᱨ ᱚᱱᱟ ᱡᱚᱠᱷᱚᱱ ᱚᱱᱟ ᱤᱭᱟᱹ ᱞᱮᱱᱟ, ᱩᱱᱠᱩ ᱫᱚ ᱢᱟᱹᱡᱷᱤ ᱯᱟᱨᱟᱱᱤᱠ ᱫᱚ ᱵᱟᱝ ᱠᱟᱱᱟ ᱠᱚ, ᱱᱩᱠᱩ ᱫᱚ ᱠᱷᱟᱹᱞᱤ ᱥᱮᱱᱟᱯᱚᱛᱤ ᱤᱭᱟᱹ᱾ ᱟᱢ ᱚᱠᱚᱭ ᱠᱟᱱᱟᱢ? ᱤᱧ ᱢᱟᱹᱡᱷᱤ ᱦᱚᱲ᱾ ᱚᱠᱟ ᱟᱛᱳ ᱨᱮᱱ? ᱜᱩᱲᱜᱩ ᱨᱮᱱ᱾ ᱟᱪᱪᱷᱟ, ᱟᱪᱪᱷᱟ᱾ ᱪᱮᱫ ᱪᱤᱠᱟᱹ ᱞᱮᱱᱟ? ᱟᱨ ᱱᱚᱣᱟ ᱞᱟᱦᱟ ᱛᱮᱱᱟᱜ ᱠᱮᱥᱴᱟ? ᱱᱚᱰᱮ ᱦᱚᱸᱜᱼᱚᱭ ᱯᱮ ᱦᱮᱡ ᱟᱠᱟᱱ ᱫᱚ, ᱱᱤᱛ ᱟᱯᱮ ᱠᱚ ᱟᱸᱡᱚᱢᱚᱜ ᱠᱟᱱᱟ ᱯᱮ ᱯᱩᱱ ᱫᱤᱱ ᱫᱷᱚᱨᱮ ᱱᱚᱰᱮ ᱠᱚ ᱟᱴᱚᱠ ᱫᱚᱦᱚ ᱟᱠᱟᱫ ᱯᱮᱭᱟ ᱥᱮ ᱢᱮᱱᱟᱜ ᱯᱮᱭᱟ ᱱᱚᱰᱮ, ᱱᱚᱣᱟ ᱵᱟᱠᱷᱨᱟ ᱛᱮ ᱠᱟᱹᱴᱤᱡ ᱞᱟᱹᱭ ᱢᱮ᱾ ᱟᱨ ᱱᱚᱰᱮ ᱟᱴᱚᱠ ᱫᱚ ᱦᱩᱭ ᱞᱮᱱᱟ, ᱱᱚᱰᱮ ᱩᱱᱤ ᱠᱩᱲᱤ ᱜᱤᱫᱽᱨᱟᱹ ᱩᱰᱩᱝ ᱮᱱᱟᱭ, ᱚᱱᱟ ᱰᱟᱠᱟᱣ ᱠᱤᱫᱤᱧ ᱠᱚ ᱢᱟᱹᱡᱷᱤ ᱯᱟᱨᱟᱱᱤᱠ᱾ ᱟᱫᱚ ᱵᱟᱝ ᱠᱚ ᱞᱟᱹᱭ ᱫᱤᱧᱟ ᱠᱤ ᱱᱚᱝᱠᱟ ᱟᱴ ᱯᱟᱲᱟ ᱥᱮ ᱱᱚ ᱯᱟᱲᱟ 10 ᱯᱟᱲᱟ, ᱚᱱᱟ ᱫᱚ ᱵᱟᱝ ᱠᱚ ᱞᱟᱹᱭ ᱫᱤᱧᱟ᱾ ᱤᱧ ᱠᱚ ᱰᱟᱠᱟᱣ ᱠᱤᱫᱤᱧᱟ, ᱢᱤᱛᱟᱹᱧ ᱠᱟᱱᱟ ᱠᱚ, "ᱫᱮᱞᱟᱝ ᱢᱟᱹᱡᱷᱤ ᱯᱟᱨᱟᱱᱤᱠ ᱠᱚ ᱰᱟᱠᱟᱣ ᱟᱠᱟᱫ ᱢᱮᱭᱟ᱾" ᱚᱱᱟᱛᱤᱧ ᱦᱮᱡ ᱮᱱᱟ᱾ ᱦᱮᱡ ᱠᱟᱛᱮᱧ ᱧᱮᱞ ᱮᱫᱟ ᱯᱩᱨᱟᱹ ᱦᱚᱲ ᱧᱮᱞ ᱠᱚ ᱵᱮᱥᱤ ᱜᱮ, ᱟᱞᱮ ᱫᱚ ᱯᱟᱸᱪ ᱡᱚᱱᱟ ᱢᱮᱱᱟᱜ ᱞᱮᱭᱟ, 10 ᱡᱚᱱᱟ ᱦᱚᱸ ᱵᱟᱝ ᱦᱩᱭ ᱠᱟᱱ ᱞᱮ, 10-11 ᱡᱚᱱ ᱢᱮᱱᱟᱜ ᱞᱮᱭᱟ᱾ ᱟᱫᱚ ᱢᱮᱱᱫᱟᱞᱮ, "ᱱᱚᱣᱟ ᱫᱚ ᱪᱮᱫ ᱞᱮᱠᱟ ᱜᱟᱞᱢᱟᱨᱟᱣ ᱟᱞᱟᱝ ᱫᱚ?" ᱢᱟᱱᱮ ᱟᱹᱞᱤᱧ ᱜᱚᱢᱠᱮ ᱛᱟᱹᱞᱤᱧ ᱠᱩᱞᱤᱜ ᱠᱟᱱᱟᱞᱤᱧ, ᱟᱨ ᱢᱮᱱᱫᱟᱭ, "ᱱᱚᱣᱟ ᱫᱚ ᱥᱮᱭ ᱛᱚ ᱵᱮᱯᱟᱨ ᱪᱮᱫ ᱞᱮᱠᱟ ᱦᱩᱭᱱᱟ, ᱱᱚᱣᱟ ᱫᱚ ᱟᱨ ᱟᱹᱰᱤ ᱯᱷᱟᱥᱟ ᱯᱷᱟᱥᱟᱣᱮᱱ ᱫᱚᱞᱟᱝ᱾" ᱢᱟᱱᱮ ᱯᱷᱟᱥᱟ ᱯᱷᱟᱥᱟᱣᱮᱱᱟ ᱮᱠᱫᱚᱢ, ᱵᱟᱝ ᱫᱚ ᱦᱟᱱᱛᱮ ᱵᱟᱝ ᱫᱚ ᱱᱚᱛᱮ, ᱢᱟᱱᱮ ᱠᱷᱟᱣᱟ ᱫᱟᱣᱟ ᱫᱚ ᱢᱟᱱᱮ ᱪᱮᱫ ᱜᱮ ᱠᱚᱥᱴᱚ ᱵᱟᱹᱪᱩᱜᱼᱟ᱾ ᱟᱪᱪᱷᱟ, ᱟᱢ ᱪᱮᱛᱟᱱ ᱨᱮ ᱱᱩᱭ ᱡᱮ ᱱᱩᱱ ᱫᱤᱱ ᱫᱷᱚᱨᱮ ᱱᱚᱰᱮ ᱢᱮᱱᱟᱜ ᱯᱮᱭᱟ, ᱟᱫᱚ ᱟᱯᱮ ᱠᱚ ᱪᱮᱛᱟᱱ ᱨᱮ ᱡᱟᱦᱟᱱᱟᱜ ᱵᱟᱹᱲᱤᱡ ᱠᱚ ᱵᱮᱵᱚᱦᱟᱨ ᱠᱟᱫᱟ ᱱᱩᱠᱩ ᱠᱚ? ᱚᱱᱟ ᱠᱚᱫᱚ ᱚᱱᱟ ᱛᱤᱧ ᱞᱟᱹᱭ ᱮᱫᱟ, ᱠᱷᱟᱣᱟ ᱫᱟᱣᱟ ᱨᱮᱱᱟᱜ ᱠᱤᱪᱷᱩ ᱵᱮᱯᱟᱨ ᱵᱟᱹᱱᱩᱜ ᱛᱤᱧᱟᱹ᱾ ᱠᱷᱟᱣᱟ ᱫᱟᱣᱟ ᱮᱵᱮᱞᱮᱵᱮᱞ, ᱥᱮᱛᱟᱜ ᱵᱮᱨ ᱱᱟᱥᱛᱟ, ᱟᱹᱭᱩᱵ ᱵᱮᱨ᱾ ᱜᱟᱞᱢᱟᱨᱟᱣ ᱠᱚᱫᱚᱢ ᱠᱩᱥᱤ ᱞᱮᱱᱟ ᱥᱮ ᱵᱟᱝ? ᱱᱩᱠᱩ ᱡᱟᱦᱟᱸ ᱠᱚᱠᱚ ᱜᱟᱞᱢᱟᱨᱟᱣ ᱠᱮᱫ ᱫᱚ, ᱚᱱᱟ ᱜᱟᱞᱢᱟᱨᱟᱣ ᱮᱢ ᱠᱩᱥᱤ ᱞᱮᱱᱟ ᱥᱮ ᱵᱟᱝ? ᱦᱮᱸ, ᱜᱟᱞᱢᱟᱨᱟᱣ ᱫᱚ ᱟᱹᱰᱤᱧ ᱠᱩᱥᱤᱭᱟᱜ ᱛᱟᱠᱚᱣᱟ᱾ ᱟᱨ ᱱᱩᱠᱩ ᱯᱟᱦᱴᱟ ᱠᱷᱚᱱᱟᱜ ᱱᱚᱝᱠᱟ ᱞᱟᱹᱭᱚᱜ ᱠᱟᱱᱟ ᱡᱮ ᱟᱯᱮ ᱚᱱᱛᱮ ᱯᱮ ᱯᱷᱩᱨᱟᱹᱱ ᱟᱠᱟᱫ ᱠᱚ ᱛᱟᱦᱮᱸᱫ, ᱟᱫᱚ ᱱᱚᱣᱟ ᱟᱵᱚᱣᱟᱜ ᱥᱟᱶᱛᱟ ᱟᱹᱨᱤ ᱨᱮ ᱱᱚᱝᱠᱟ ᱠᱤ ᱢᱮᱱᱟᱜ ᱛᱟᱵᱚᱱᱟ? ᱱᱚᱝᱠᱟ ᱫᱚ ᱵᱟᱝ ᱛᱟᱦᱮᱸ ᱠᱟᱱᱟ᱾ ᱛᱟᱦᱚᱞᱮ ᱯᱮ ᱯᱷᱩᱨᱟᱹᱱ ᱠᱮᱫ ᱠᱚᱫᱚ? ᱟᱫᱚ ᱤᱧ ᱫᱚ ᱢᱟᱱᱮ ᱵᱚᱠᱟ ᱪᱮᱫ ᱞᱮᱠᱟ ᱢᱟᱱᱩᱥ ᱞᱮᱠᱟ ᱢᱟᱱᱟᱣ ᱠᱤᱫᱤᱧ, ᱱᱟᱣᱟ ᱥᱟᱵ ᱠᱤᱫᱤᱧ ᱠᱚ ᱥᱮ ᱢᱟᱹᱡᱷᱤ ᱦᱚᱲ᱾ ᱟᱫᱚ ᱤᱧ ᱢᱮᱛᱟᱜ ᱠᱚ ᱛᱟᱦᱮᱱ ᱜᱤᱧ, ᱢᱮᱛᱟᱜ ᱱᱚᱝᱠᱟ ᱱᱚᱝᱠᱟ ᱵᱮᱯᱟᱨ ᱫᱚ ᱵᱟᱝ ᱦᱩᱭᱩᱜᱼᱟ, ᱛᱷᱚᱲᱟ ᱦᱟᱞᱠᱟ᱾ ᱚᱠᱚᱭ ᱠᱚᱣᱟᱜ ᱠᱟᱛᱷᱟ ᱛᱮ ᱟᱢ ᱯᱷᱩᱨᱟᱹᱱ ᱞᱮᱫ ᱠᱚᱣᱟ? ᱚᱱᱮ ᱛᱚ ᱢᱮᱱ ᱠᱮᱫ ᱫᱟᱫᱟ, ᱢᱮᱱ ᱠᱮᱫ ᱩᱱᱠᱩ ᱠᱚ, ᱛᱟᱯᱚᱨᱮ ᱟᱞᱮᱨᱮᱱ ᱤᱭᱟᱹ ᱠᱚ ᱢᱮᱱᱟᱜ ᱠᱚ ᱛᱟᱞᱮ, ᱱᱩᱠᱩ ᱥᱮᱠᱨᱮᱴᱟᱨᱤ ᱠᱚ, ᱥᱚᱧᱡᱚᱭ ᱯᱷᱚᱧᱡᱚᱭ ᱠᱚ, ᱩᱱᱠᱩ᱾ ᱧᱩᱛᱩᱢ ᱠᱚ? ᱢᱟᱱᱮ ᱢᱤᱫ ᱦᱚᱲ ᱧᱩᱛᱩᱢ ᱵᱟᱹᱧ ᱫᱤᱥᱟᱹ ᱫᱟᱲᱮᱭᱟᱜᱼᱟ, ᱥᱚᱧᱡᱚᱭ ᱜᱮ, ᱟᱨ ᱵᱟᱹᱠᱤ ᱫᱚ ᱵᱟᱹᱧ ᱫᱤᱥᱟᱹᱭ ᱛᱟᱠᱚᱣᱟ᱾ ᱢᱚᱛᱤᱞᱟᱞ ᱛᱟᱹᱠᱤᱱ ᱫᱚ, ᱢᱚᱛᱤᱞᱟᱞ ᱵᱟᱭ ᱦᱮᱡ ᱠᱟᱱᱟ ᱛᱚᱠᱷᱚᱱ ᱫᱚ, ᱢᱚᱛᱤᱞᱟᱞ ᱫᱚ ᱵᱟᱭ ᱦᱮᱡ ᱠᱟᱱᱟ, ᱟᱫᱚ ᱵᱟᱹᱧ ᱫᱤᱥᱟᱹᱭᱟ᱾ ᱱᱚᱜᱼᱚ ᱱᱚᱝᱠᱟ ᱯᱮ ᱟᱸᱡᱚᱢ ᱠᱮᱫ ᱛᱟᱵᱚᱱᱟ, ᱱᱚᱰᱮ ᱠᱚ ᱦᱮᱡ ᱟᱠᱟᱱᱟ ᱡᱟᱹᱢᱩᱲᱤᱭᱟᱹ ᱛᱷᱟᱱᱟ ᱨᱮ ᱱᱩᱠᱩ ᱜᱚᱢᱠᱮ ᱠᱚ, ᱜᱟᱞᱢᱟᱨᱟᱣ ᱠᱮᱜᱼᱟ ᱠᱚ᱾ ᱟᱫᱚ ᱜᱟᱞᱢᱟᱨᱟᱣ ᱠᱟᱛᱮᱫ ᱛᱤᱱᱟᱹᱜ ᱜᱟᱱ ᱦᱟᱸᱜ ᱠᱚ ᱪᱮᱫ ᱞᱮᱠᱟ ᱥᱟᱞᱟ ᱜᱚᱴᱟᱜ ᱠᱟᱱᱟ, ᱱᱚᱣᱟ ᱧᱮᱞ ᱨᱮᱱᱟᱜ ᱠᱟᱱᱟ᱾ ᱟᱨ ᱟᱵᱚ ᱥᱟᱶᱛᱟ ᱥᱚᱢᱟᱡᱽ ᱨᱮ ᱦᱚᱸᱜᱼᱚ ᱱᱚᱝᱠᱟ ᱢᱟᱹᱡᱷᱤ ᱦᱟᱲᱟᱢ ᱠᱚ ᱥᱮ ᱢᱟᱹᱡᱷᱤ ᱵᱟᱵᱟ ᱠᱚᱠᱚ ᱛᱤᱸᱜᱩᱭᱮᱫ ᱠᱚᱣᱟ ᱥᱮ ᱛᱤᱸᱜᱩᱭᱮᱫ ᱠᱚᱣᱟ ᱵᱚᱱ, ᱢᱮᱱᱠᱷᱟᱱ ᱚᱱᱟ ᱪᱮᱛᱟᱱ ᱨᱮ, ᱢᱟᱹᱡᱷᱤ ᱪᱮᱛᱟᱱ ᱨᱮᱦᱚᱸ ᱟᱨᱚ ᱛᱤᱸᱜᱩ ᱠᱟᱛᱮᱫ ᱟᱵᱚ ᱢᱟᱹᱡᱷᱤ ᱵᱚᱱ ᱯᱚᱨᱤᱪᱟᱞᱚᱱᱟᱭᱮᱫ ᱠᱚᱣᱟ, ᱱᱚᱣᱟ ᱠᱚ ᱛᱤᱱᱟᱹᱜ ᱜᱟᱱ ᱴᱷᱤᱠᱚᱜ ᱠᱟᱱᱟ, ᱟᱵᱚ ᱱᱚᱣᱟ ᱵᱤᱪᱟᱹᱨ ᱨᱮᱱᱟᱜ ᱵᱮᱯᱟᱨ ᱠᱟᱱ ᱛᱟᱵᱚᱱᱟ, ᱱᱚᱣᱟ ᱠᱚᱵᱚᱱ ᱛᱩᱞᱟᱹ ᱡᱚᱠᱷᱟᱭ ᱢᱟ᱾ ᱢᱟ ᱮᱱᱠᱷᱟᱱ ᱥᱟᱱᱟᱢ ᱠᱚ ᱡᱚᱦᱟᱨ᱾ ᱥᱟᱱᱛᱟᱞᱤ ᱟᱠᱟᱫᱮᱢᱤ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱠᱷᱚᱲᱚᱜᱽᱯᱩᱨ ᱪᱟᱸᱜᱟ ᱜᱚᱲᱚᱛᱮ ᱥᱟᱯᱲᱟᱣ ᱞᱮᱫ Symposium on Translation and Transcreation in Santali Literature and Literary Forum on Life and Works of Doctor Dhirendranath Baske ᱧᱩᱛᱩᱢᱟᱱ ᱢᱤᱫ ᱢᱟᱦᱟᱨᱤ ᱟᱠᱷᱲᱟ ᱥᱟᱯᱲᱟᱣ ᱞᱮᱱᱟ 1 ᱡᱩᱞᱟᱭ 2022 ᱦᱤᱞᱳᱜ᱾ ᱴᱷᱟᱶ ᱫᱚ ᱛᱟᱦᱮᱸ ᱠᱟᱱᱟ S E Rally Mixed Higher Secondary English Medium School Auditorium, Kharagpur, Paschim Bangla ᱯᱚᱱᱚᱛ ᱨᱮ᱾ ᱚᱱᱟ ᱩᱰᱷᱟᱹᱣ ᱟᱠᱷᱲᱟ ᱫᱚ ᱮᱛᱚᱦᱚᱵ ᱮᱱᱟ ᱮᱛᱚᱦᱚᱵ ᱥᱮᱨᱮᱧ ᱛᱟᱞᱟᱛᱮ᱾ ᱚᱱᱟ ᱮᱛᱚᱦᱚᱵ ᱟᱠᱷᱲᱟ ᱩᱰᱷᱟᱹᱣᱤᱡ ᱫᱚᱭ ᱛᱟᱦᱮᱸ ᱠᱟᱱᱟ ᱯᱚᱫᱽᱢᱚᱥᱨᱤ ᱥᱤᱨᱯᱟᱹ ᱟᱢᱮᱴᱤᱭᱟᱹ ᱰᱚᱠᱴᱚᱨ ᱫᱚᱢᱚᱭᱚᱱᱛᱤ ᱵᱮᱥᱨᱟ᱾ ᱵᱮᱥᱨᱟ᱾ ᱚᱱᱟ ᱩᱰᱷᱟᱹᱣ ᱟᱠᱷᱲᱟ ᱨᱮ ᱚᱠᱚᱭ ᱢᱟᱱᱚᱛᱟᱱ ᱜᱚᱢᱠᱮ ᱠᱚ ᱪᱮᱫ ᱠᱚᱠᱚ ᱢᱮᱱ ᱠᱮᱫᱟ, ᱚᱱᱟ ᱜᱮᱵᱚᱱ ᱧᱮᱞ ᱜᱚᱫ ᱟᱸᱡᱚᱢ ᱜᱚᱫ ᱞᱮᱜᱮ᱾ ᱯᱚᱥᱪᱤᱢ ᱵᱚᱨᱫᱷᱚᱢᱟᱱ ᱡᱮᱞᱟ ᱨᱮᱱᱟᱜ ᱠᱷᱚᱲᱚᱜᱽᱯᱩᱨ ᱠᱷᱚᱱ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱽᱨᱚᱢ᱾ और पुनर्सृजन दोनों ही जो है बहुत ही महत्वपूर्ण चीजें हैं। एक तो यदि कोई दूसरी कृति है किसी भाषा में तो उसको अपनी भाषा में ले आना, और दूसरा ये है कि उसमें पुनर्सृजन का कितना तत्व है। जैसे आप देखें कि पंचतंत्र है या रामायण है, तो सैकड़ों भाषाओं में जो है उनके अनुवाद और पुनर्सृजन हुए हैं। अनुवाद होता है तो उसमें मूल का सम्मान करते हुए अपनी भाषा में उसको रखा जाता है, और पुनर्सृजन में बहुत सारी छूट लेते हुए अपने परिवेश के अनुसार, अपनी भाषा के अनुसार पात्रों के नाम तक बदल करके जो है पुनर्सृजन किए जाते हैं। कहीं कहीं घटनाएं बदल जाती हैं, बहुत तरह की चीज़ें बदल जाती हैं उसमें। तो उस तरह का पुनर्सृजन पहले होता रहा था। पहले इसलिए होता था कि लिखित साहित्य नहीं था, वाचिक साहित्य था। लोग सुन करके एक दूसरे की कविता कहानी को जानते थे। एक जगह का व्यक्ति जब उसने सुना, उसको सब कुछ याद नहीं रहता था, तो जब वो दोबारा सुनाता था, अपनी भाषा में सुनाता था, तो वहाँ बहुत कुछ बदल जाता था, बहुत कुछ वो अपनी तरफ से जोड़ देता था। फिर वो दूसरे व्यक्ति से तीसरे व्यक्ति के पास वो चीज़ जाती थी, तीसरे से चौथे के पास जाती थी, तो दूसरी भाषाओं में इस तरह का पुनर्सृजन हो जाता था। मूल कथा कुछ और होती थी और उसका आधार लेकर के अलग अलग उसके रूप तैयार हो जाते थे, अलग अलग उसका जो है फॉर्म तैयार हो जाता था। लेकिन अभी जो है, अभी ट्रांसलेशन ज़्यादा होता है, क्योंकि एक मूल आधार लिखित रूप में मौजूद होता है और उसके बदल जाने की गुंजाइश नहीं होती है। लेकिन फिर भी ट्रांसलेशन करते हुए कुछ सृजनात्मकता को जो है बनाए रखने की ज़रूरत होती है। वो सृजनात्मकता होती है कि ऐसा न लगे कि अनुवाद की भाषा में बात हो रही है, क्योंकि हर एक भाषा की अपनी विशिष्टता होती है। वाक्य संरचना अलग तरह की होती है, बोलने का तरीका अलग तरह का होता है। जैसे अंग्रेजी में ही है, जब हम कहते हैं किसी को, बोलते हैं "प्लीज कम", लेकिन हिंदी में जब हम बोलते हैं तो बोलते हैं "आइए"। तो "आइए" जब बोलते हैं तो उसमें जो प्लीज का भाव है वो उसमें छिपा हुआ है। ᱵᱚᱱ ᱮᱢ ᱠᱟᱣᱫᱮᱭᱟ, ᱡᱮᱢᱚᱱ ᱱᱚᱣᱟ ᱜᱮᱞᱮ ᱵᱤᱞᱤ ᱠᱟᱱ ᱛᱟᱵᱚᱱᱟ, ᱥᱚᱨᱠᱟᱨᱟᱜ ᱞᱩᱛᱩᱨ ᱨᱮ ᱱᱚᱣᱟ ᱛᱟᱨᱠᱚ ᱟᱠᱟᱱᱟ᱾ ᱱᱮ ᱦᱟᱞᱮ ᱜᱮ 23 ᱛᱟᱹᱨᱤᱠᱷ ᱤᱧ ᱫᱤᱞᱞᱤᱧ ᱪᱟᱞᱟᱣ ᱞᱮᱱᱟ, 24 ᱛᱟᱹᱨᱤᱠᱷ ᱚᱱᱟ ᱢᱤᱱᱤᱥᱴᱨᱤ ᱚᱯᱷ ᱠᱟᱞᱪᱟᱨ ᱯᱟᱦᱴᱟ ᱠᱷᱚᱱ ᱢᱤᱫᱴᱮᱱ ᱥᱟᱦᱤᱛᱛᱚ ᱮᱠᱟᱰᱮᱢᱤ ᱴᱷᱮᱱ ᱢᱤᱫᱴᱮᱱ ᱪᱤᱴᱷᱤ ᱦᱮᱡ ᱟᱠᱟᱱᱟ᱾ ᱱᱮᱥᱱᱟᱞ ᱠᱟᱣᱩᱱᱥᱤᱞ ᱯᱷᱚᱨ ᱴᱨᱟᱱᱥᱞᱮᱥᱚᱱ ᱨᱮᱱᱟᱜ ᱡᱩᱜᱽ ᱠᱟᱱᱟ, ᱯᱟᱸᱡᱟ ᱨᱮᱱᱟᱜ ᱡᱩᱜᱽ ᱠᱟᱱᱟ᱾ ᱟᱨ ᱟᱵᱚ ᱯᱟᱹᱨᱥᱤ ᱛᱮ ᱜᱮ ᱵᱤᱥᱛᱤ ᱵᱚ ᱯᱟᱸᱡᱟ ᱞᱮᱜᱼᱟ, ᱵᱤᱥᱛᱤ ᱵᱚ ᱴᱨᱟᱱᱥᱞᱮᱥᱚᱱᱮᱜᱼᱟ ᱮᱴᱟᱜ ᱯᱟᱹᱨᱥᱤ ᱠᱷᱚᱱ᱾ ᱛᱚᱵᱮ ᱱᱤᱛᱚᱜ ᱫᱚᱵᱚ ᱩᱞᱴᱟᱹᱭᱟ ᱚᱱᱟ᱾ ᱡᱟᱦᱟᱸᱭ ᱡᱟᱦᱟᱸ ᱯᱟᱹᱨᱥᱤ ᱵᱚ ᱵᱟᱲᱟᱭ ᱟᱠᱟᱜᱼᱟ, ᱚᱠᱚᱭ ᱩᱲᱤᱭᱟᱹ ᱯᱟᱹᱨᱥᱤ, ᱚᱠᱚᱭ ᱵᱟᱝᱞᱟ ᱯᱟᱹᱨᱥᱤ, ᱦᱤᱱᱫᱤ ᱯᱟᱹᱨᱥᱤ, ᱤᱝᱞᱤᱥ ᱯᱟᱹᱨᱥᱤ, ᱚᱱᱟᱛᱮ ᱱᱤᱛᱚᱜ ᱫᱚᱵᱚ ᱯᱟᱸᱡᱟᱞᱟ, ᱛᱚᱨᱡᱚᱢᱟᱭᱟ᱾ ᱪᱮᱠᱟᱛᱮ ᱚᱱᱟ ᱯᱟᱹᱨᱥᱤ ᱛᱮ ᱟᱵᱚ ᱵᱚ ᱛᱚᱨᱡᱚᱢᱟ ᱞᱮ ᱩᱛᱟᱹᱨ, ᱯᱟᱸᱡᱟ ᱞᱮ ᱩᱛᱟᱹᱨ, ᱮᱴᱟᱜ ᱯᱟᱹᱨᱥᱤ ᱥᱟᱶᱦᱮᱫ ᱨᱮ ᱦᱚᱲ ᱟᱵᱚ ᱠᱚ ᱵᱟᱲᱟᱭ ᱵᱚᱱᱟ, ᱥᱟᱶᱛᱮ ᱟᱵᱚᱣᱟᱜ ᱯᱟᱹᱨᱥᱤ ᱤᱫᱤ ᱠᱟᱛᱮ ᱫᱤᱥᱚᱢ ᱨᱮᱱ ᱦᱚᱲ ᱠᱚ ᱵᱟᱲᱟᱭᱟ, ᱚᱱᱟ ᱚᱠᱛᱚ ᱱᱤᱛᱚᱜ ᱫᱚ ᱥᱮᱴᱮᱨ ᱟᱠᱟᱱᱟ᱾ ᱛᱚᱵᱮ ᱟᱵᱚᱭᱤᱡ ᱠᱚᱱᱵᱷᱮᱱᱚᱨ ᱜᱚᱢᱠᱮ ᱟᱨ ᱥᱮᱠᱨᱮᱴᱟᱨᱤ ᱜᱚᱢᱠᱮ ᱦᱚᱸ ᱚᱱᱟ ᱠᱟᱛᱷᱟ ᱠᱤᱱ ᱢᱮᱱ ᱠᱮᱜᱼᱟ᱾ ᱤᱧ ᱠᱷᱟᱹᱞᱤ ᱢᱤᱫᱴᱤᱡ ᱠᱟᱛᱷᱟᱧ ᱢᱮᱱᱮᱜᱼᱟ, ᱳᱰᱤᱥᱟ ᱥᱚᱨᱠᱟᱨ ᱯᱟᱦᱴᱟ ᱠᱷᱚᱱ ᱢᱤᱫᱴᱤᱡ ᱯᱚᱛᱚᱵ ᱵᱮᱱᱟᱣ ᱟᱠᱟᱱᱟ ᱜᱤᱫᱽᱨᱟᱹ ᱠᱚ ᱵᱟᱠᱷᱨᱟ, ᱡᱟᱦᱟᱸ ᱠᱚ ᱚᱝᱜᱚᱱᱵᱟᱲᱤ ᱨᱮᱠᱚ ᱯᱟᱲᱦᱟᱜᱼᱟ᱾ ᱚᱱᱟ ᱫᱚ ᱳᱰᱤᱥᱟ ᱥᱚᱨᱠᱟᱨᱮ ᱧᱩᱛᱩᱢ ᱟᱠᱟᱫᱼᱟ ᱱᱩᱣᱟ ᱚᱨᱩᱬᱤᱢᱟ ᱢᱮᱱᱛᱮ, ᱩᱲᱤᱭᱟᱹ ᱛᱮ᱾ ᱟᱫᱚ ᱮᱱᱠᱷᱟᱱ ᱥᱟᱱᱛᱟᱲ ᱛᱮ ᱡᱚᱛᱚ ᱨᱮ ᱴᱨᱟᱱᱥᱞᱮᱥᱚᱱ ᱦᱩᱭᱮᱱᱟ, ᱯᱟᱸᱡᱟᱞ ᱦᱩᱭᱮᱱᱟ, ᱟᱵᱚᱨᱮᱱ ᱜᱚᱢᱠᱮ ᱠᱚ ᱡᱟᱦᱟᱸᱭ ᱠᱚ ᱚᱱᱟ ᱠᱚ ᱴᱨᱟᱱᱥᱞᱮᱥᱚᱱ ᱠᱮᱜᱼᱟ, ᱚᱸᱰᱮ ᱫᱚ ᱩᱱᱠᱩ ᱦᱚᱸᱠᱚ ᱚᱞ ᱠᱮᱜᱼᱟ ᱱᱟᱣᱟ ᱚᱨᱩᱬᱤᱢᱟ ᱢᱮᱱᱛᱮ᱾ ᱟᱫᱚ ᱱᱟᱣᱟ ᱚᱨᱩᱬᱤᱢᱟ, ᱚᱨᱩᱬᱤᱢᱟ ᱟᱵᱚᱣᱟᱜ ᱟᱹᱲᱟᱹ ᱢᱟ ᱵᱟᱝ ᱠᱟᱱᱟ᱾ ᱤᱧᱟᱹᱜ ᱢᱮᱱ ᱨᱮᱱᱟᱜ ᱠᱟᱛᱷᱟ ᱫᱚ, ᱚᱱᱮ ᱚᱱᱟ ᱡᱟᱭᱜᱟ ᱨᱮ ᱣᱟᱨᱰ ᱴᱩ ᱣᱟᱨᱰ ᱴᱨᱟᱱᱥᱞᱮᱥᱚᱱ ᱵᱟᱝ ᱠᱟᱛᱮ ᱥᱮᱱᱥ ᱴᱩ ᱥᱮᱱᱥ ᱡᱩᱫᱤ ᱵᱚ ᱴᱨᱟᱱᱥᱞᱮᱥᱚᱱᱟ, ᱮᱱᱠᱷᱟᱱ ᱵᱷᱟᱹᱜᱤ ᱦᱩᱭᱩᱜᱼᱟ᱾ ᱪᱮᱠᱟᱛᱮ? ᱚᱱᱟ ᱱᱟᱣᱟ ᱚᱨᱩᱬᱤᱢᱟ ᱴᱟᱝ, ᱚᱨᱩᱬᱤᱢᱟ ᱟᱹᱲᱟᱹ ᱴᱟᱝ ᱵᱟᱰᱟᱭ ᱞᱮᱱ ᱩᱛᱟᱹᱨ ᱜᱮ, ᱵᱩᱡᱷᱟᱹᱣ ᱞᱮᱱ ᱩᱛᱟᱹᱨ ᱜᱮ, ᱚᱱᱟ ᱫᱚ ᱟᱵᱚ ᱱᱟᱯᱟᱭ ᱟᱹᱲᱟᱹ ᱛᱮᱵᱚ ᱵᱚᱫᱚᱞ ᱫᱟᱲᱮᱭᱟᱜᱼᱟ᱾ ᱚᱨᱩᱬᱤᱢᱟ ᱫᱚ ᱦᱩᱱᱟᱹᱝ ᱚᱸᱰᱮ ᱵᱚ ᱚᱞ ᱫᱟᱲᱮᱭᱟᱜᱼᱟ᱾ ᱚᱨᱩᱬᱚᱫᱚᱭ ᱦᱩᱭᱩᱜ ᱠᱟᱱᱟ ᱥᱩᱨᱡᱚ, ᱚᱨᱩᱬᱤᱢᱟ ᱫᱚ ᱦᱩᱭᱩᱜ ᱠᱟᱱᱟ ᱟᱡᱟᱜ ᱛᱟᱨᱟᱥ᱾ ᱚᱸᱰᱮ ᱦᱩᱱᱟᱹᱝ ᱵᱚ ᱚᱞ ᱠᱮ ᱠᱷᱟᱱ ᱱᱟᱣᱟ ᱛᱟᱨᱟᱥ, ᱵᱟᱝᱠᱷᱟᱱ ᱟᱨᱦᱚᱸ ᱪᱮᱦᱨᱟ ᱦᱩᱱᱟᱹᱝ ᱵᱩᱡᱷᱟᱹᱜᱼᱟ ᱵᱟᱞᱮ ᱛᱟᱨᱟᱥ ᱢᱮᱱᱛᱮ, ᱮᱱᱠᱷᱟᱱ ᱫᱚ ᱚᱱᱟ ᱱᱟᱯᱟᱭ ᱵᱩᱡᱷᱟᱹᱜᱼᱟ᱾ ᱚᱱᱮ ᱚᱱᱟ ᱠᱚᱜᱮ ᱴᱨᱟᱱᱥᱞᱮᱥᱚᱱ ᱡᱚᱠᱷᱟᱱ ᱟᱵᱚ ᱩᱭᱦᱟᱹᱨ ᱠᱟᱛᱮ ᱵᱚ ᱫᱚᱦᱚᱭ ᱢᱟ, ᱡᱟᱦᱟᱸ ᱵᱟᱝᱜᱮ ᱩᱛᱟᱹᱨ ᱜᱟᱱᱚᱜ ᱠᱟᱱᱟ ᱮᱴᱟᱜ ᱟᱹᱲᱟᱹ ᱠᱷᱚᱱ, ᱟᱵᱚᱣᱟᱜ ᱛᱮ ᱚᱱᱟ ᱵᱩᱡᱷᱟᱹᱣ ᱠᱟᱛᱮ ᱪᱮᱫ ᱦᱩᱭᱩᱜᱼᱟ, ᱚᱱᱟ ᱵᱚ ᱞᱟᱹᱭᱟ᱾ ᱟᱨ ᱱᱚᱣᱟ ᱟᱹᱲᱟᱹ ᱜᱮ ᱥᱟᱹᱜᱟᱹᱭ ᱛᱟᱵᱚᱭ ᱡᱚᱲᱟᱣᱟ ᱮᱴᱟᱜ ᱯᱟᱹᱨᱥᱤ ᱥᱟᱞᱟᱜ᱾ ᱛᱚᱵᱮ ᱤᱧ ᱦᱚᱸ ᱵᱮᱥᱤ ᱫᱚ ᱵᱟᱹᱧ ᱨᱚᱲᱟ, ᱪᱤᱠᱟᱹᱛᱮ ᱡᱟᱦᱟᱸᱭ ᱠᱚ ᱥᱟᱛᱟᱢ ᱥᱟᱯᱲᱟᱣ ᱠᱟᱛᱮ ᱠᱚ ᱦᱮᱡ ᱟᱠᱟᱱᱟ ᱛᱮᱦᱮᱧ, ᱩᱱᱠᱩ ᱵᱚ ᱟᱸᱡᱚᱢ ᱠᱚᱣᱟ, ᱟᱹᱰᱤ ᱫᱟᱢᱟᱱ ᱠᱟᱛᱷᱟ ᱠᱚ ᱞᱟᱹᱭᱟ᱾ ᱟᱨ ᱱᱤᱭᱟᱹ ᱠᱚ ᱢᱮᱱ ᱠᱟᱛᱮ ᱜᱮ ᱛᱮᱦᱮᱧᱟᱜ ᱱᱚᱣᱟ ᱛᱟᱵᱚ᱾ ᱚᱱᱟ ᱢᱤᱫᱴᱮᱱ ᱟᱠᱷᱲᱟ᱾ ᱟᱨ ᱢᱤᱫᱴᱮᱱ ᱫᱚ ᱢᱮᱱᱟᱜᱼᱟ ᱟᱹᱰᱤ ᱜᱟᱹᱠᱷᱩᱲ ᱚᱱᱚᱞᱤᱭᱟᱹ ᱫᱷᱤᱨᱮᱱᱫᱨᱚᱱᱟᱛᱷ ᱵᱟᱥᱠᱮᱭᱟᱜ ᱡᱤᱭᱚᱱ ᱟᱨ ᱠᱟᱹᱢᱤ, ᱚᱱᱟ ᱤᱫᱤ ᱠᱟᱛᱮ ᱜᱟᱞᱢᱟᱨᱟᱣ᱾ ᱛᱚ ᱱᱤᱭᱟᱹ ᱵᱟᱨᱭᱟ ᱢᱮᱱᱟᱜ ᱛᱟᱵᱚᱱᱟ᱾ ᱛᱟᱭᱚᱢ ᱨᱮᱱᱟᱜ ᱟᱠᱷᱲᱟ ᱫᱚ ᱦᱟᱸᱜ ᱰᱚᱠᱴᱚᱨ ᱫᱷᱤᱨᱮᱱᱫᱨᱚᱱᱟᱛᱷ ᱵᱟᱥᱠᱮ ᱛᱤᱱᱟᱹᱜ ᱠᱤᱪᱷᱩᱭ ᱠᱟᱹᱢᱤ ᱠᱟᱫᱟ ᱟᱵᱚ ᱥᱟᱱᱛᱟᱲᱤ ᱥᱟᱶᱦᱮᱫ ᱞᱟᱹᱜᱤᱫ, ᱟᱭᱟᱜ ᱞᱟᱭᱤᱯᱷ ᱡᱤᱵᱚᱱ ᱪᱮᱫ ᱞᱮᱠᱟ ᱛᱟᱦᱮᱸ ᱠᱟᱱ, ᱪᱮᱫ ᱞᱮᱠᱟ ᱛᱟᱞᱟᱛᱮ ᱩᱱᱫᱤᱱ ᱦᱟᱨᱟ ᱨᱟᱠᱟᱵ ᱟᱠᱟᱱᱟᱭ ᱥᱮ ᱞᱟᱦᱟ ᱟᱹᱜᱩ ᱟᱠᱟᱫᱟᱭ, ᱢᱟᱱᱮ ᱠᱟᱹᱢᱤ ᱟᱹᱜᱩ ᱟᱠᱟᱫᱟᱭ᱾ ᱟᱨ ᱚᱱᱠᱟᱜᱮ ᱠᱷᱚᱸᱫᱽᱨᱚᱫᱤᱭᱟᱹᱭ ᱛᱟᱦᱮᱸ ᱠᱟᱱᱟ, ᱚᱱᱚᱞᱤᱭᱟᱹᱭ ᱛᱟᱦᱮᱸ ᱠᱟᱱᱟ, ᱚᱱᱟ ᱤᱫᱤ ᱠᱟᱛᱮ ᱛᱷᱚᱲᱟ ᱜᱟᱞᱢᱟᱨᱟᱣ ᱦᱩᱭᱩᱜᱼᱟ᱾ ᱚᱱᱟ ᱫᱚ ᱟᱹᱭᱩᱵ ᱵᱮᱲᱟ ᱨᱮᱱᱟᱜ ᱟᱠᱷᱲᱟ ᱨᱮ᱾ ᱱᱤᱛᱟᱜ ᱟᱠᱷᱲᱟ ᱫᱚ ᱦᱩᱭᱩᱜ ᱠᱟᱱᱟ ᱴᱨᱟᱱᱥᱞᱮᱥᱚᱱ ᱟᱨ ᱴᱨᱟᱱᱥᱠᱨᱤᱯᱥᱚᱱ᱾ ᱴᱨᱟᱱᱥᱞᱮᱥᱚᱱ, ᱴᱨᱟᱱᱥᱠᱨᱤᱯᱥᱚᱱ ᱢᱮᱱ ᱞᱮᱠᱷᱟᱱ ᱫᱚ ᱱᱚᱰᱮ ᱦᱟᱸᱜ ᱚᱞ ᱟᱠᱟᱱᱟ ᱛᱚᱨᱡᱚᱢᱟ ᱟᱨ ᱯᱟᱸᱡᱚᱞ᱾ ᱯᱟᱸᱡᱚᱞ ᱠᱟᱛᱷᱟ ᱫᱚ ᱠᱟᱹᱴᱤᱡ ᱚᱱᱩᱵᱟᱫ ᱞᱮᱠᱟᱛᱮ ᱡᱟᱹᱱᱤᱡ ᱦᱟᱸᱜ ᱚᱱᱮ ᱵᱚᱱ ᱚᱱᱩᱵᱟᱫ ᱠᱟᱫᱟ ᱟᱭᱢᱟ ᱰᱷᱮᱨ ᱠᱤᱪᱷᱩ ᱦᱚᱲ, ᱛᱤᱱᱟᱹᱜ ᱜᱟᱱ ᱦᱟᱸᱜ ᱴᱷᱤᱠ ᱠᱟᱱᱟ, ᱮᱱᱦᱚᱸ ᱯᱟᱸᱡᱟ ᱚᱞ ᱠᱷᱚᱱ ᱦᱮᱡ ᱟᱠᱟᱱᱟ᱾ ᱯᱟᱸᱡᱟ ᱠᱟᱛᱮ ᱚᱞ, ᱚᱱᱟ ᱦᱚᱸ ᱢᱤᱫᱴᱤᱱ ᱚᱞ, ᱚᱱᱟ ᱦᱚᱛᱮᱡ ᱛᱮ ᱯᱟᱸᱡᱟ ᱚᱞ, ᱯᱟᱸᱡᱟᱞ ᱵᱟᱝᱠᱷᱟᱱ ᱯᱟᱸᱡᱚᱞ᱾ ᱟᱨ ᱛᱚᱨᱡᱚᱢᱟ ᱫᱚ ᱛᱚᱨᱡᱚᱢᱟ ᱵᱚᱱ ᱢᱮᱱ ᱜᱮᱭᱟ, ᱮᱴᱟᱜ ᱵᱷᱟᱥᱟ ᱛᱮᱦᱚᱸ ᱢᱮᱱᱟᱜ ᱜᱮᱭᱟ᱾ ᱟᱫᱚ ᱵᱟᱱᱟᱨ ᱫᱚ ᱯᱩᱨᱟᱹ ᱫᱚ ᱵᱟᱝ ᱢᱤᱫᱟ᱾ ᱛᱚᱨᱡᱚᱢᱟ ᱢᱟᱱᱮ ᱚᱱᱩᱵᱟᱫ ᱦᱚᱸ ᱯᱩᱨᱟᱹ ᱫᱚ ᱵᱟᱝ ᱠᱟᱱᱟ᱾ ᱚᱱᱩᱵᱟᱫ ᱢᱮᱱ ᱞᱮᱠᱷᱟᱱ ᱫᱚ ᱟᱨ ᱢᱤᱫ ᱞᱮᱠᱟ ᱠᱟᱛᱮ ᱞᱟᱹᱭ, ᱟᱨ ᱢᱤᱫ ᱞᱮᱠᱟ ᱠᱟᱛᱮ ᱞᱟᱹᱭ ᱵᱩᱡᱷᱟᱹᱣ᱾ ᱵᱚᱫᱷ, ᱵᱚᱫᱷ ᱢᱮᱱ ᱫᱚ ᱞᱟᱹᱭ, ᱵᱚᱫᱷ ᱢᱟᱱᱮ ᱥᱚᱝᱥᱠᱨᱤᱛ ᱠᱟᱛᱷᱟ ᱠᱟᱱᱟ ᱢᱮᱱᱟᱜᱼᱟ, ᱵᱚᱫᱷ ᱢᱟᱱᱮ ᱫᱚ ᱞᱟᱹᱭ᱾ ᱟᱫᱚ ᱛᱟᱭᱚᱢ ᱛᱮ ᱟᱨ ᱢᱤᱫ ᱞᱮᱠᱟ ᱠᱟᱛᱮ ᱞᱟᱹᱭ, ᱛᱟᱭᱚᱢ ᱞᱟᱹᱭ, ᱚᱱᱟᱛᱮ ᱚᱱᱩᱵᱟᱫ, ᱚᱱᱟ ᱦᱚᱸᱠᱚ ᱞᱟᱹᱭ᱾ ᱛᱟᱭᱚᱢ ᱟᱨ ᱢᱤᱫ ᱞᱮᱠᱟ ᱠᱟᱛᱮ ᱞᱟᱹᱭ ᱫᱚ ᱱᱚᱝᱠᱟ ᱦᱚᱸᱭ ᱞᱟᱹᱭ ᱫᱟᱲᱮᱭᱟᱜᱼᱟ, ᱩᱫᱩᱜ ᱟᱫᱮ ᱦᱤᱡᱩᱜ, ᱚᱱᱟ ᱦᱚᱸᱭ ᱞᱟᱹᱭ ᱫᱟᱲᱮᱭᱟᱜᱼᱟ, ᱚᱱᱟ ᱦᱚᱸ ᱞᱟᱹᱭ ᱠᱟᱱ, ᱚᱱᱟ ᱦᱚᱸ ᱚᱱᱩᱵᱟᱫ ᱠᱟᱱ᱾ ᱠᱟᱬᱟ ᱦᱚᱲ ᱵᱟᱝᱠᱷᱟᱱ ᱵᱚᱵᱟ ᱦᱚᱲ ᱵᱟᱝᱠᱷᱟᱱ ᱵᱟᱭ ᱞᱟᱹᱭ ᱫᱟᱲᱮᱭᱟᱜᱼᱟ, ᱩᱱᱤ ᱦᱚᱸ ᱢᱤᱫ ᱞᱮᱠᱟ ᱠᱟᱛᱮ ᱫᱚᱭ ᱞᱟᱹᱭᱟ, ᱛᱚ ᱚᱱᱟ ᱦᱚᱸ ᱞᱟᱹᱭ ᱠᱟᱱ ᱜᱮᱭᱟ᱾ ᱟᱨ ᱡᱟᱦᱟᱸ ᱛᱤᱱᱟᱹᱜ ᱮᱴᱟᱜ ᱵᱷᱟᱥᱟ ᱠᱚᱛᱮ ᱚᱱᱟ ᱦᱚᱸ ᱞᱟᱹᱭ ᱠᱟᱱ ᱜᱮᱭᱟ᱾ ᱟᱫᱚ ᱱᱚᱜᱼᱚ ᱱᱚᱣᱟ ᱠᱚ ᱞᱟᱹᱭ ᱠᱟᱱᱟ, ᱴᱨᱟᱱᱥᱞᱮᱥᱚᱱ, ᱴᱨᱟᱱᱥᱢᱤᱥᱚᱱ ᱫᱚ ᱱᱚᱝᱠᱟ ᱠᱟᱱᱟ, ᱴᱨᱟᱱᱥᱞᱮᱥᱚᱱ ᱢᱮᱱ ᱞᱮᱠᱷᱟᱱ ᱫᱚ ᱥᱚᱡᱷᱮ ᱥᱚᱡᱷᱮ ᱞᱟᱹᱭ, ᱟᱨ ᱴᱨᱟᱱᱥᱢᱤᱥᱚᱱ ᱫᱚ ᱟᱨ ᱢᱤᱫ ᱞᱮᱠᱟ ᱠᱟᱛᱮ ᱛᱚᱞ ᱠᱟᱛᱮ ᱞᱟᱹᱭ᱾ ᱛᱚ ᱢᱤᱫ ᱟᱹᱲᱟᱹᱧ ᱞᱟᱹᱭᱟ, ᱢᱤᱫᱴᱤᱱ, ᱡᱮᱢᱚᱱ ᱤᱧ ᱫᱟᱠᱟᱧ ᱡᱚᱢᱟ, ᱟᱨ আমি ভাত খাই, I eat rice᱾ ᱥᱚᱡᱷᱮ ᱥᱚᱡᱷᱮ ᱞᱟᱹᱭ ᱦᱩᱭᱱᱟ, ᱱᱚᱣᱟ ᱫᱚ ᱴᱨᱟᱱᱥᱞᱮᱥᱚᱱ, ᱱᱚᱣᱟ ᱠᱚᱫᱚ ᱠᱚ ᱢᱮᱛᱟᱜᱼᱟ᱾ ᱟᱨ ᱢᱤᱫᱴᱤᱱ ᱤᱧ ᱥᱮᱨᱮᱧ ᱠᱤᱫᱟᱹᱧ ᱨᱚᱵᱤᱱᱫᱨᱚᱱᱟᱛᱷ ᱴᱷᱟᱠᱩᱨᱟᱜ, ᱵᱟᱝᱠᱷᱟᱱ ᱟᱨ ᱢᱤᱫ ᱥᱟᱱᱛᱟᱲᱤ ᱥᱮᱨᱮᱧ ᱜᱮ, ᱵᱟᱝᱠᱷᱟᱱ ᱠᱚᱵᱤᱛᱟ᱾ ᱚᱱᱟ ᱡᱚᱠᱷᱚᱱᱤᱧ, ᱚᱱᱟ ᱥᱮᱨᱮᱧ ᱨᱟᱦᱟ ᱛᱮᱜᱮ, ᱥᱮᱨᱮᱧ ᱨᱮᱱᱟᱜ ᱪᱷᱚᱱᱫᱚ ᱛᱮ ᱤᱫᱤ ᱠᱟᱛᱮ ᱥᱟᱱᱛᱟᱲᱤ ᱛᱮ ᱟᱨ ᱵᱟᱝᱠᱷᱟᱱ ᱤᱝᱞᱤᱥ ᱛᱮ ᱟᱨ ᱵᱟᱝᱠᱷᱟᱱ ᱡᱟᱦᱟᱸ ᱛᱮᱜᱮᱧ ᱩᱪᱟᱹᱲ ᱮᱫᱟ, ᱚᱸᱰᱮ ᱫᱚ ᱠᱤᱱᱛᱩ, ᱚᱸᱰᱮ ᱫᱚ ᱟᱨ ᱢᱤᱫ ᱨᱚᱠᱚᱢ ᱠᱨᱤᱭᱮᱥᱚᱱ ᱦᱩᱭᱩᱜ ᱠᱟᱱᱟ᱾ ᱩᱱᱤ ᱡᱩᱫᱤ ᱥᱟᱦᱤᱛᱛᱤᱠ ᱦᱚᱲ ᱵᱟᱭ ᱦᱩᱭᱩᱜᱼᱟ, ᱩᱱᱤ ᱡᱩᱫᱤ ᱠᱨᱤᱭᱮᱥᱚᱱ ᱵᱟᱭ ᱫᱟᱲᱮᱭᱟᱜᱼᱟ, ᱛᱟᱦᱞᱮ ᱩᱱᱤ ᱫᱚ ᱚᱱᱟ, ᱩᱱᱤ ᱫᱚ ᱵᱟᱭ ᱠᱨᱤᱭᱮᱴ ᱫᱟᱲᱮᱭᱟᱜᱼᱟ, ᱩᱱᱤ ᱫᱚ ᱵᱟᱭ ᱚᱱᱩᱵᱟᱫ ᱫᱟᱲᱮᱭᱟᱜᱼᱟ᱾ ᱟᱫᱚ ᱚᱱᱟᱛᱮ ᱱᱮᱛᱟᱨᱟᱜ ᱫᱷᱟᱨᱟ ᱛᱮᱫ ᱜᱮ ᱚᱱᱩᱵᱟᱫ ᱥᱟᱦᱤᱛᱛᱚ ᱨᱮᱱᱟᱜ ᱢᱟᱱᱮ ᱟᱥᱚᱞ ᱢᱤᱱᱤᱝ ᱛᱮᱫ ᱜᱮ ᱵᱚᱫᱚᱞ ᱟᱠᱟᱱᱟ᱾ ᱴᱨᱟᱱᱥ ᱞᱤᱴᱟᱨᱮᱪᱟᱨ ᱠᱚ ᱢᱮᱛᱟᱜᱼᱟ, ᱴᱨᱟᱱᱥ ᱞᱤᱴᱟᱨᱮᱪᱟᱨ, ᱴᱨᱟᱱᱥᱞᱮᱥᱚᱱ ᱦᱚᱸ ᱵᱟᱝ, ᱱᱚᱣᱟ ᱨᱮᱱᱟᱜ ᱫᱷᱟᱨᱟ ᱛᱮᱫ ᱜᱮ ᱵᱚᱫᱚᱞ ᱟᱠᱟᱱᱟ᱾ ᱢᱤᱫᱴᱮᱱ ᱚᱱᱩᱵᱟᱫᱚᱠ ᱫᱚ ᱯᱟᱹᱦᱤᱞ ᱡᱟᱦᱟᱸᱭ, ᱢᱤᱫᱴᱮᱱ ᱚᱱᱩᱵᱟᱫᱚᱠ ᱢᱮᱱ ᱞᱮᱠᱷᱟᱱ ᱫᱚ, ᱚᱱᱩᱵᱟᱫᱚᱠ ᱫᱚ ᱟᱨᱦᱚᱸ ᱵᱚᱨᱚᱝ ᱜᱩᱱᱤ ᱦᱚᱲ ᱫᱚᱨᱠᱟᱨ᱾ ᱵᱷᱟᱥᱟ, ᱠᱟᱨᱚᱱ ᱢᱤᱫᱴᱮᱱ ᱚᱱᱚᱞᱤᱭᱟᱹ ᱫᱚ ᱢᱤᱫᱴᱮᱱ ᱵᱷᱟᱥᱟ ᱵᱷᱟᱹᱜᱤ ᱴᱷᱤᱠ ᱱᱚᱞᱮᱡᱽ ᱛᱟᱦᱮᱱ ᱛᱟᱭ ᱠᱷᱟᱡ ᱜᱟᱱᱚᱜᱼᱟ᱾ ᱚᱱᱩᱵᱟᱫᱚᱠ ᱫᱚ ᱵᱟᱱᱟᱨ ᱵᱷᱟᱥᱟ ᱨᱮᱱᱟᱜ, ᱢᱟᱱᱮ ᱡᱟᱦᱟᱸ ᱠᱷᱚᱱᱮ ᱟᱹᱜᱩᱭᱮᱫᱟ ᱟᱨ ᱡᱟᱦᱟᱸᱛᱮ ᱤᱫᱤᱭᱮᱫᱟ, ᱵᱟᱱᱟᱨ ᱵᱷᱟᱥᱟ ᱨᱮᱱᱟᱜ ᱵᱷᱟᱹᱜᱤ ᱴᱷᱤᱠ ᱜᱮᱭᱟᱱ ᱛᱟᱦᱮᱱ ᱫᱚᱨᱠᱟᱨ᱾ ᱮᱠᱮᱱ ᱚᱱᱟ ᱟᱠᱠᱷᱚᱨᱤᱠ ᱜᱮᱭᱟᱱ ᱫᱚ ᱵᱟᱝ, ᱮᱠᱫᱚᱢ ᱠᱟᱞᱪᱟᱨᱟᱞ ᱵᱷᱟᱵᱛᱮ ᱜᱟᱹᱦᱤᱨ ᱵᱷᱟᱵ ᱜᱮᱭᱟᱱ ᱛᱟᱦᱮᱱ ᱫᱚᱨᱠᱟᱨ᱾ ᱟᱹᱲᱟᱹ ᱨᱮᱱᱟᱜ ᱦᱩᱰᱤᱧ ᱦᱩᱰᱤᱧ, ᱵᱟᱹᱧ ᱡᱮᱞᱮᱧᱟ ᱦᱟᱸᱜ, ᱦᱩᱰᱤᱧ ᱢᱤᱫᱴᱮᱱ ᱵᱟᱨᱭᱟᱧ ᱞᱟᱹᱭ ᱟᱵᱚᱱᱟ᱾ ᱡᱮᱢᱚᱱ ᱢᱟᱨᱟᱝ ᱵᱩᱨᱩ, ᱢᱟᱨᱟᱝ ᱵᱩᱨᱩ, ᱦᱟᱨᱟᱛᱟ ᱵᱩᱨᱩ, ᱦᱟᱨᱛᱟ ᱵᱩᱨᱩ, ᱦᱟᱨᱛᱟ ᱵᱩᱨᱩ ᱦᱚᱸ ᱟᱹᱰᱤ ᱴᱷᱮᱱ ᱠᱚ ᱞᱟᱹᱭᱟ᱾ ᱟᱹᱰᱤ ᱴᱷᱮᱱᱮᱢ ᱧᱮᱞᱟ ᱢᱟᱨᱟᱝ ᱵᱩᱨᱩ, ᱚᱱᱟ ᱫᱚ ᱵᱚᱲᱚ ᱯᱟᱦᱟᱲ᱾ ᱦᱟᱨᱟᱛᱟ ᱵᱩᱨᱩ ᱫᱚ ᱦᱟᱨᱛᱟ ᱵᱩᱨᱩ ᱦᱚᱸᱠᱚ ᱢᱮᱱᱟ, ᱟᱫᱚ ᱚᱱᱟᱛᱮ ᱪᱟᱢᱲᱟ ᱯᱟᱦᱟᱲ ᱠᱚᱦᱚᱸ ᱚᱠᱚᱭ ᱠᱚᱫᱚ ᱠᱚ ᱢᱮᱱ ᱜᱚᱫ ᱠᱟᱜᱼᱟ᱾ ᱠᱟᱛᱷᱟ ᱫᱚ ᱵᱟᱝ ᱠᱟᱱᱟ ᱚᱱᱟ ᱫᱚ, ᱢᱟᱨᱟᱝ ᱵᱩᱨᱩ ᱠᱚ ᱢᱮᱱᱟ ᱪᱮᱫ? ᱢᱟᱨᱟᱝ ᱵᱩᱨᱩ, ᱵᱩᱨᱩ ᱥᱟᱞᱟᱜ ᱫᱚ ᱡᱟᱦᱟᱱ ᱥᱟᱹᱜᱟᱹᱭ ᱫᱚ ᱵᱟᱹᱱᱩᱜᱼᱟ᱾ ᱢᱟᱨᱟᱝ ᱵᱩᱨᱩ ᱫᱚ ᱢᱟᱨᱟᱝᱤᱡ ᱠᱟᱱ ᱛᱟᱵᱚᱱᱟᱭ ᱵᱚᱸᱜᱟ, ᱵᱩᱨᱩ ᱞᱮᱠᱟ ᱦᱟᱨᱟᱜ ᱵᱟᱝ ᱫᱚ ᱵᱩᱨᱩ ᱞᱮᱠᱟ ᱦᱟᱨᱟᱜ ᱢᱮ᱾ ᱟᱵᱚ ᱫᱚ ᱟᱥᱤᱨᱵᱟᱫᱽ ᱵᱚᱱ ᱮᱢᱟ ᱠᱚᱣᱟ, ᱵᱩᱨᱩ ᱞᱮᱠᱟ ᱦᱟᱨᱟᱜ ᱢᱮ ᱢᱮᱱ ᱞᱮᱠᱷᱟᱱ ᱠᱚ পাহাড়ের মতো মানুষ অথবা পাহাড় ᱞᱮᱠᱟ, ᱵᱩᱨᱩ ᱞᱮᱠᱟ, ᱢᱟᱱᱮ ᱯᱟᱦᱟᱲ ᱞᱮᱠᱟ ᱢᱟᱱᱩᱥ ᱦᱚᱸ ᱚᱠᱟᱭ ᱱᱚᱣᱟ᱾ ᱯᱟᱦᱟᱲ ᱫᱚ ᱢᱤᱫᱴᱮᱱ ᱱᱚᱝᱠᱟᱱ ᱜᱩᱱᱢᱟᱱ ᱡᱤᱱᱤᱥ ᱠᱟᱱᱟᱭ, ᱩᱱᱤ ᱦᱚᱸ ᱢᱤᱫᱴᱮᱱ ᱵᱚᱸᱜᱟ ᱠᱟᱱᱟᱭ᱾ ᱫᱤᱱᱟᱹᱢ ᱫᱤᱱ ᱛᱤᱱᱟᱹᱜ ᱥᱟᱦᱟᱱ ᱥᱟᱠᱟᱢ ᱮ ᱮᱢᱟ ᱵᱚᱱᱟ, ᱫᱟᱜ ᱮ ᱮᱢᱟ ᱵᱚᱱᱟ, ᱡᱚᱭ ᱮᱢᱟ ᱵᱚᱱᱟ, ᱮᱱᱦᱚᱸ ᱩᱱᱤ ᱪᱮᱛᱟᱱ ᱨᱮᱜᱮ ᱱᱟᱦᱟᱪᱟᱨ ᱵᱚᱱ ᱪᱟᱞᱟᱣᱟ, ᱢᱟᱜ ᱟᱵᱚᱱ, ᱮᱢᱟ ᱵᱚᱱ, ᱛᱟᱹᱣ ᱩᱱᱤ ᱴᱷᱟᱶ ᱮ ᱮᱢᱟ ᱵᱚᱱᱟ ᱥᱟᱨᱟᱫᱤᱱ᱾ ᱟᱨ ᱡᱟᱦᱟᱸ ᱛᱤᱱ ᱫᱤᱱ ᱡᱩᱜᱽ ᱠᱷᱚᱱ ᱡᱩᱜᱽ ᱚᱱᱠᱟ ᱚᱵᱚᱥᱛᱷᱟ ᱨᱮᱜᱮ ᱟᱡ ᱫᱚ ᱢᱮᱱᱟᱭᱟ᱾ ᱡᱩᱜᱽ ᱯᱟᱞᱴᱟᱣ ᱮᱱᱟ, ᱢᱟᱱᱩᱥ ᱢᱟᱹᱱᱢᱤ ᱠᱚ ᱵᱚᱫᱚᱞ ᱮᱱᱟ, ᱢᱮᱱᱠᱷᱟᱱ ᱵᱩᱨᱩ ᱫᱚ ᱵᱩᱨᱩ ᱜᱮ ᱢᱮᱱᱟᱭᱟ᱾ ᱛᱚ ᱱᱚᱣᱟ ᱱᱩᱱ ᱢᱟᱨᱟᱝ ᱫᱷᱤᱨ ᱥᱛᱷᱤᱨ ᱜᱩᱱᱢᱟᱱ ᱡᱤᱱᱤᱥ ᱱᱚᱝᱠᱟ ᱫᱚ, ᱚᱱᱟ ᱦᱚᱛᱮᱡ ᱛᱮ ᱵᱩᱨᱩ ᱫᱚ ᱵᱚᱸᱜᱟ ᱥᱟᱞᱟᱜ ᱠᱚ, ᱟᱵᱚ ᱫᱚ ᱵᱚᱸᱜᱟ ᱦᱚᱸ ᱵᱩᱨᱩ ᱵᱚᱱ ᱢᱮᱱᱟ, ᱵᱩᱨᱩ ᱦᱚᱸ ᱵᱚᱸᱜᱟ ᱵᱚᱱ ᱢᱮᱛᱟᱭᱟ, ᱥᱮ ᱵᱚᱸᱜᱟ ᱦᱚᱸ ᱵᱩᱨᱩ ᱵᱚᱱ ᱢᱮᱛᱟ ᱠᱚᱣᱟ᱾ ᱟᱫᱚ ᱢᱤᱫᱴᱮᱱ ᱯᱟᱹᱦᱤᱞᱟᱜ ᱡᱮᱢᱚᱱ ᱟᱵᱚ ᱴᱨᱟᱱᱥᱞᱮᱥᱚᱱ ᱨᱮ ᱟᱹᱛᱷᱟᱹᱱ, ᱡᱮᱢᱚᱱ ᱯᱟᱹᱦᱤᱞ ᱫᱚ ᱱᱚᱣᱟ ᱞᱮᱝᱜᱩᱭᱮᱡᱽ ᱛᱮ ᱟᱹᱛᱷᱟᱹᱱ ᱠᱤᱪᱷᱩ ᱴᱨᱟᱱᱥᱞᱮᱥᱚᱱ ᱟᱠᱟᱱᱟ, ᱮᱴᱟᱜ ᱞᱮᱝᱜᱩᱭᱮᱡᱽ ᱛᱮᱦᱚᱸ ᱴᱨᱟᱱᱥᱞᱮᱥᱚᱱ ᱟᱠᱟᱱᱟ, ᱮᱴᱟᱜ ᱯᱩᱛᱷᱤ ᱠᱚ ᱟᱭᱢᱟ᱾ ᱯᱳᱭᱞᱳ ᱨᱮᱫᱚ ᱢᱟᱨᱟᱝ ᱫᱚ ᱠᱩᱨᱟᱱ, ᱵᱟᱭᱵᱮᱞ ᱮᱢᱟᱱ ᱠᱚ ᱫᱷᱚᱨᱢᱚ ᱜᱨᱚᱱᱛᱷᱚ ᱨᱮᱱᱟᱜ ᱠᱚ ᱩᱪᱷᱟᱹᱱᱚᱜᱼᱟ, ᱟᱵᱚᱣᱟᱜ ᱛᱮᱦᱚᱸ ᱛᱚᱨᱡᱚᱢᱟ ᱦᱩᱭ ᱟᱠᱟᱱᱟ᱾ ᱢᱤᱫᱴᱮᱱ ᱚᱱᱩᱵᱟᱫᱮᱫ ᱛᱟᱦᱮᱸᱫ, ᱤᱧ ᱢᱟ ᱥᱨᱤᱢᱚᱫ ᱵᱷᱟᱜᱽᱵᱚᱛ ᱜᱤᱛᱟ ᱦᱚᱸᱧ ᱚᱱᱩᱵᱟᱫ ᱟᱠᱟᱫ ᱥᱟᱱᱛᱟᱲᱤ ᱛᱮ᱾ ᱥᱨᱤᱢᱚᱫ ᱵᱷᱟᱜᱽᱵᱚᱛ ᱢᱟ ᱦᱟᱸᱜ ᱪᱮᱫ ᱞᱮᱠᱟ ᱚᱱᱟ ᱠᱚᱢ ᱚᱱᱩᱵᱟᱫ ᱤᱫᱤᱭᱟ, ᱡᱟᱦᱟᱸ ᱞᱮᱠᱟ ᱚᱱᱩᱵᱟᱫ ᱠᱟᱱᱟ ᱦᱟᱸᱜ ᱚᱸᱰᱮ ᱯᱟᱲᱦᱟᱣ ᱛᱟᱵᱚᱱᱟᱯᱮ᱾ ᱡᱮᱢᱚᱱ ᱛᱟᱦᱮᱸ ᱠᱟᱱᱟ ᱵᱚᱪᱚᱱ, ᱢᱤᱫᱴᱮᱱ ᱢᱟᱨᱟᱝ ᱠᱚᱱᱱᱚᱲ ᱥᱟᱦᱤᱛᱛᱚ ᱨᱮᱱᱟᱜ, ᱡᱚᱠᱷᱚᱱ 1300 ᱠᱷᱨᱤᱥᱴᱟᱵᱫᱚ ᱨᱮ ᱠᱚᱱᱱᱚᱲ ᱥᱟᱦᱤᱛᱛᱚ ᱢᱟᱨᱟᱝ ᱦᱟᱨᱟ ᱨᱟᱠᱟᱵ ᱠᱟᱱᱟ, ᱚᱱᱟ ᱡᱩᱜᱽ ᱨᱮᱱᱟᱜ ᱚᱱᱟ ᱠᱚᱱᱱᱚᱲ ᱥᱟᱦᱤᱛᱛᱚ ᱪᱮᱫ ᱞᱮᱠᱟᱛᱮ ᱦᱟᱨᱟ ᱨᱟᱠᱟᱵ ᱠᱟᱱᱟ, ᱩᱱ ᱨᱮᱱᱟᱜ ᱢᱟᱨᱟᱝ ᱤᱛᱤᱦᱟᱥ ᱥᱚᱢᱮᱛ ᱩᱱᱟᱜ ᱩᱱᱠᱩᱣᱟᱜ ᱵᱚᱪᱚᱱ, ᱢᱟᱱᱮ ᱤᱭᱟᱹ ᱠᱚᱣᱟᱜ ᱞᱤᱝᱜᱟᱭᱚᱛ ᱥᱚᱢᱯᱨᱚᱫᱟᱭ, ᱞᱤᱝᱜᱟᱭᱚᱛ ᱫᱷᱚᱨᱚᱢ ᱨᱮᱱᱟᱜ ᱢᱟᱨᱟᱝ ᱯᱩᱛᱷᱤ ᱵᱚᱪᱚᱱ, ᱚᱱᱟ ᱦᱚᱸᱧ ᱚᱱᱩᱵᱟᱫ ᱟᱠᱟᱫᱟ᱾ ᱱᱚᱜᱼᱚᱭ ᱛᱮᱦᱮᱧ ᱠᱷᱚᱲᱚᱜᱽᱯᱩᱨ ᱨᱮ ᱢᱤᱫᱴᱮᱱ ᱠᱮᱱᱫᱨᱤᱭᱚ ᱥᱟᱦᱤᱛᱛᱚ ᱮᱠᱟᱰᱮᱢᱤ ᱯᱟᱦᱴᱟ ᱠᱷᱚᱱᱟᱜ ᱩᱱᱠᱩᱣᱟᱜ ᱠᱩᱨᱩᱢᱩᱴᱩ ᱛᱮ ᱟᱨ ᱠᱷᱚᱲᱚᱜᱽᱯᱩᱨ ᱮᱥᱮᱠᱟ ᱪᱟᱸᱜᱟ ᱜᱚᱲᱚ ᱥᱚᱯᱚᱦᱚᱫ ᱛᱮ ᱢᱤᱫᱴᱮᱱ ᱯᱨᱳᱜᱨᱟᱢ ᱦᱩᱭᱩᱜ ᱠᱟᱱᱟ, ᱥᱟᱱᱛᱟᱲᱤ ᱥᱟᱶᱦᱮᱫ ᱨᱮᱱᱟᱜ ᱚᱱᱟ ᱴᱨᱟᱱᱥᱞᱮᱥᱚᱱ ᱟᱨ ᱴᱨᱟᱱᱥᱠᱨᱤᱭᱮᱥᱚᱱ ᱨᱮᱱᱟᱜ ᱢᱤᱫᱴᱮᱱ ᱯᱨᱳᱜᱨᱟᱢ ᱦᱩᱭᱩᱜ ᱠᱟᱱᱟ᱾ ᱤᱱᱟᱹ ᱥᱟᱶᱛᱮ ᱧᱩᱛᱩᱢᱟᱱ ᱚᱱᱚᱞᱤᱭᱟᱹ ᱫᱷᱤᱨᱮᱱᱫᱨᱚᱱᱟᱛᱷ ᱵᱟᱥᱠᱮᱭᱟᱜ ᱡᱤᱭᱚᱱ ᱪᱮᱛᱟᱱ ᱨᱮ ᱜᱟᱞᱢᱟᱨᱟᱣ ᱚᱱᱠᱟᱱ ᱟᱠᱷᱲᱟ ᱢᱤᱫᱴᱮᱱ ᱦᱩᱭᱩᱜ ᱠᱟᱱᱟ᱾ ᱚᱱᱠᱟᱱ ᱟᱠᱷᱲᱟ ᱨᱮ ᱢᱤᱫ ᱜᱟᱹᱠᱷᱩᱲᱟᱱ ᱜᱚᱢᱠᱮ ᱵᱚᱱ ᱧᱟᱢ ᱠᱟᱫᱟ, ᱩᱱᱤ ᱵᱚᱱ ᱠᱩᱞᱤᱭᱮᱭᱟ᱾ ᱜᱚᱢᱠᱮ, ᱟᱢᱟᱜ ᱧᱩᱛᱩᱢ ᱞᱟᱦᱟᱛᱮ ᱞᱟᱹᱭ ᱢᱮ᱾ ᱤᱧᱟᱹᱜ ᱧᱩᱛᱩᱢ ᱫᱚ ᱥᱩᱵᱷᱚᱡᱤᱛ ᱢᱩᱨᱢᱩ᱾ ᱦᱮᱸ᱾ ᱟᱨ ᱤᱧ ᱫᱚ ᱦᱩᱜᱽᱞᱤ ᱨᱮᱭᱟᱜ ᱯᱩᱸᱰᱩᱣᱟᱹ ᱠᱷᱚᱱᱤᱧ ᱦᱮᱡ ᱟᱠᱟᱱᱟ᱾ ᱟᱪᱪᱷᱟ, ᱞᱟᱹᱭ ᱟᱞᱮ ᱢᱮ, ᱟᱢ ᱡᱮ ᱱᱚᱜᱼᱚᱭ ᱱᱩᱱᱟᱹᱜ ᱥᱟᱺᱜᱤᱧ ᱠᱷᱚᱱ ᱮᱢ ᱦᱮᱡ ᱟᱠᱟᱱᱟ, ᱪᱮᱫ ᱦᱚᱛᱮᱡ ᱛᱮᱢ ᱦᱮᱡ ᱟᱠᱟᱱᱟ? ᱤᱧ ᱫᱚ ᱚᱱᱠᱟ ᱛᱮᱫᱚᱧ ᱚᱞ ᱵᱮᱞ ᱵᱟᱲᱟᱭᱟ, ᱟᱫᱚ ᱩᱱᱟᱹᱜ ᱡᱟᱹᱥᱛᱤ ᱫᱚ ᱵᱟᱹᱧ ᱚᱞᱟ᱾ ᱦᱮᱸ᱾ ᱵᱟᱹᱲᱛᱤ ᱠᱟᱭᱛᱮ ᱤᱧ ᱫᱚ ᱚᱱᱟ ᱤᱝᱞᱤᱥ ᱛᱮ ᱭᱩᱛᱷ ᱠᱤ ᱟᱣᱟᱡᱽ ᱧᱩᱛᱩᱢᱟᱱ ᱢᱤᱫᱴᱟᱝ ᱤ-ᱢᱮᱜᱟᱡᱤᱱ ᱢᱮᱱᱟᱜᱼᱟ᱾ ᱦᱮᱸ᱾ ᱚᱱᱟ ᱫᱚ ᱜᱩᱜᱩᱞ ᱨᱮ᱾ ᱟᱫᱚ ᱚᱸᱰᱮ ᱟᱵᱚᱨᱮᱱ ᱚᱱᱚᱞᱤᱭᱟᱹ ᱠᱚ ᱵᱟ ᱡᱟᱦᱟᱸᱭ ᱧᱩᱛᱩᱢᱟᱱ ᱦᱚᱲ ᱠᱚ, ᱡᱟᱦᱟᱸᱭᱟᱜ ᱥᱟᱶᱛᱟ ᱨᱮ ᱟᱹᱰᱤ ᱢᱟᱨᱟᱝ ᱮᱱᱮᱢ ᱵᱟ ᱠᱚᱱᱴᱨᱤᱵᱤᱭᱩᱥᱚᱱ ᱡᱟᱦᱟᱸ ᱜᱮᱵᱚᱱ ᱞᱟᱹᱭ ᱢᱮᱱᱟᱜ ᱛᱟᱠᱚᱣᱟ, ᱩᱱᱠᱩ ᱠᱚ ᱵᱟᱨᱮ ᱛᱤᱧ ᱚᱞ ᱵᱮᱞ ᱵᱟᱲᱟᱭᱟ᱾ ᱟᱪᱪᱷᱟ, ᱩᱱᱠᱩ ᱠᱚ ᱚᱠᱚᱭ ᱠᱚ ᱵᱟᱨᱮ ᱛᱮ ᱱᱚᱝᱠᱟᱢ ᱚᱞ ᱵᱮᱞ ᱟᱠᱟᱫ ᱛᱟᱵᱚᱱᱟ? ᱚᱱᱠᱟ ᱫᱚ ᱡᱮᱢᱚᱱ ᱫᱚᱢᱚᱭᱚᱱᱛᱤ ᱵᱮᱥᱨᱟ ᱤᱫᱤ ᱠᱟᱛᱮ ᱤᱧᱟᱹᱜ ᱢᱤᱫᱴᱟᱝ ᱟᱨᱴᱤᱠᱮᱞ ᱢᱮᱱᱟᱜᱼᱟ᱾ ᱟᱪᱪᱷᱟ᱾ ᱟᱨ ᱱᱚᱛᱮ ᱢᱮᱱᱟᱜᱼᱟ ᱦᱩᱜᱽᱞᱤ ᱨᱤᱱᱤᱡ ᱜᱮ ᱥᱟᱦᱤᱛᱛᱚ ᱮᱠᱟᱰᱮᱢᱤ ᱥᱤᱨᱯᱟᱹ ᱦᱟᱢᱮᱴᱤᱭᱟᱹ ᱡᱚᱢᱟᱫᱟᱨ ᱠᱤᱥᱠᱩ ᱤᱫᱤ ᱠᱟᱛᱮ ᱢᱤᱫᱴᱟᱝ ᱚᱞ ᱢᱮᱱᱟᱜᱼᱟ᱾ ᱟᱪᱪᱷᱟ᱾ ᱟᱨ ᱱᱚᱛᱮ ᱠᱚᱵᱤ ᱥᱟᱨᱚᱫᱟ ᱯᱨᱚᱥᱟᱫᱽ ᱠᱤᱥᱠᱩ, ᱢᱟᱨᱮ ᱚᱱᱚᱞᱤᱭᱟᱹ, ᱩᱱᱠᱩ ᱠᱚᱣᱟᱜ ᱢᱮᱱᱟᱜᱼᱟ᱾ ᱤᱱᱟᱹ ᱛᱟᱭᱱᱚᱢ ᱢᱚᱝᱜᱚᱞ ᱪᱚᱸᱫᱽᱨᱚ ᱥᱚᱨᱮᱱ, ᱱᱩᱠᱩ ᱠᱚᱣᱟᱜ ᱚᱞ ᱠᱚ ᱢᱮᱱᱟᱜᱼᱟ ᱚᱸᱰᱮ᱾ ᱟᱨ ᱚᱱᱟ ᱥᱟᱶᱛᱮ ᱢᱤᱫ ᱵᱟᱨ ᱤᱧᱟᱹᱜ ᱢᱟᱱᱮ ᱛᱚᱨᱡᱚᱢᱟ ᱠᱟᱹᱢᱤ ᱠᱚ ᱢᱮᱱᱟᱜᱼᱟ, ᱡᱟᱦᱟᱸ ᱥᱟᱱᱛᱟᱲᱤ ᱠᱷᱚᱱ ᱤᱝᱨᱮᱡᱤ ᱛᱤᱧ ᱤᱫᱤ ᱟᱠᱟᱫᱼᱟ᱾ ᱡᱮᱢᱚᱱ ᱥᱟᱹᱫᱷᱩ ᱨᱟᱢᱪᱟᱸᱫᱽ ᱟᱜ ᱢᱤᱫᱴᱟᱝ ᱵᱷᱳᱨ ᱵᱮᱨᱟ ᱚᱱᱚᱬᱦᱮ ᱢᱮᱱᱟᱜᱼᱟ, ᱚᱱᱟᱧ ᱴᱨᱟᱱᱥᱞᱮᱥᱚᱱ ᱤᱧ ᱪᱮᱥᱴᱟ ᱟᱠᱟᱫᱼᱟ, ᱚᱱᱟᱧ ᱟᱪᱪᱷᱟ, ᱟᱢ ᱡᱮ ᱱᱚᱜᱼᱚᱭ ᱡᱮᱢ ᱚᱞ ᱵᱮᱞ ᱫᱚ, ᱴᱨᱟᱱᱥᱞᱮᱥᱚᱱ ᱦᱚᱸ ᱵᱟᱝᱠᱷᱟᱱ ᱥᱟᱱᱛᱟᱲᱤ ᱠᱷᱚᱱ ᱤᱝᱞᱤᱥ ᱛᱮᱢ ᱤᱫᱟ, ᱱᱚᱜᱼᱚᱭ ᱡᱮᱢ ᱚᱞ ᱵᱮᱞ ᱫᱚ, ᱟᱢ ᱫᱚ ᱚᱠᱟ ᱯᱟᱹᱨᱥᱤ ᱛᱮ ᱚᱱᱟᱢ ᱚᱞᱮᱫ ᱛᱟᱵᱚᱱᱟ? ᱦᱮᱸ, ᱱᱚᱣᱟ ᱠᱚᱫᱚ ᱤᱝᱞᱤᱥ ᱛᱮ, ᱢᱟᱱᱮ ᱥᱟᱱᱛᱟᱲᱤ ᱠᱷᱚᱱ ᱤᱝᱞᱤᱥ ᱛᱤᱧ ᱤᱫᱤᱭᱮᱫᱟ᱾ ᱟᱨ ᱡᱟᱦᱟᱸ ᱤᱧ ᱚᱱᱟ ᱭᱩᱛᱷ ᱠᱤ ᱟᱣᱟᱡᱽ ᱤᱧ ᱞᱟᱹᱭ ᱠᱮᱫᱟ, ᱚᱱᱟ ᱫᱚ ᱢᱤᱫᱴᱮᱱ ᱤ-ᱢᱮᱜᱟᱡᱤᱱ ᱠᱟᱱᱟ, ᱚᱱᱟ ᱫᱚ ᱤᱝᱞᱤᱥ ᱛᱮ᱾ ᱟᱨ ᱚᱸᱰᱮ ᱫᱚ ᱩᱱᱠᱩ ᱡᱟᱦᱟᱸᱭ ᱟᱵᱚᱨᱮᱱ ᱜᱟᱹᱠᱷᱩᱲᱟᱱ ᱦᱚᱲ ᱠᱚ ᱤᱫᱤ ᱠᱟᱛᱮᱧ ᱚᱞ ᱠᱟᱜᱼᱟ, ᱚᱱᱟ ᱫᱚ ᱤᱝᱞᱤᱥ ᱛᱮᱜᱮᱧ ᱚᱞ ᱠᱟᱜᱼᱟ᱾ ᱛᱮᱦᱮᱧᱟᱜ ᱡᱟᱦᱟᱸ ᱱᱚᱰᱮ ᱟᱠᱷᱲᱟ ᱥᱟᱯᱲᱟᱣ ᱠᱟᱱᱟ, ᱱᱚᱣᱟ ᱟᱠᱷᱲᱟ ᱥᱟᱯᱲᱟᱣ ᱡᱮ ᱟᱵᱚᱣᱟᱜ ᱥᱟᱱᱛᱟᱲᱤ ᱥᱟᱶᱦᱮᱫ ᱨᱮ, ᱦᱮᱸ, ᱢᱟᱱᱮ ᱱᱚᱣᱟ ᱢᱤᱫᱴᱮᱱ ᱱᱟᱣᱟ ᱜᱮ ᱴᱨᱟᱱᱥᱞᱮᱥᱚᱱ ᱞᱟᱦᱟ ᱨᱮ ᱴᱨᱟᱱᱥᱠᱨᱤᱯᱥᱚᱱ ᱡᱟᱦᱟᱸ ᱦᱮᱡ ᱟᱠᱟᱱᱟ, ᱱᱚᱣᱟ ᱫᱚ ᱠᱟᱹᱴᱤᱡ ᱟᱵᱚ ᱴᱷᱮᱱ ᱫᱚ ᱱᱟᱣᱟ ᱜᱮ, ᱱᱚᱣᱟ ᱟᱵᱚ ᱥᱟᱶᱦᱮᱫ ᱨᱮ ᱛᱤᱱᱟᱹᱜ ᱠᱟᱹᱢᱤ ᱨᱮ ᱞᱟᱜᱟᱛᱚᱜᱼᱟ? ᱴᱨᱟᱱᱥᱠᱨᱤᱭᱮᱥᱚᱱ ᱢᱮᱱᱫᱚ ᱢᱟᱱᱮ ᱵᱟᱝᱞᱟ ᱛᱮ ᱡᱩᱫᱤ ᱵᱚᱱ ᱢᱮᱱ ᱠᱷᱟᱱ, ᱢᱟᱱᱮ ᱯᱩᱱᱚᱨ ᱥᱤᱨᱡᱚᱱ᱾ ᱦᱮᱸ᱾ ᱢᱟᱱᱮ ᱴᱨᱟᱱᱥᱞᱮᱥᱚᱱ ᱢᱟᱱᱮ ᱠᱟᱱᱟ ᱥᱚᱡᱷᱮ ᱥᱚᱡᱷᱮ, ᱢᱟᱱᱮ ᱚᱱᱟ ᱡᱟᱦᱟᱸ ᱛᱮ ᱢᱮᱱᱟᱜᱼᱟ ᱦᱩᱵᱩᱦᱩ ᱚᱱᱟ ᱥᱟᱱᱛᱟᱲᱤ ᱛᱮ ᱡᱟᱦᱟᱸ ᱦᱩᱭᱩᱜᱼᱟ ᱚᱱᱟᱢ ᱟᱹᱜᱩ ᱠᱮᱭᱟ᱾ ᱟᱨ ᱴᱨᱟᱱᱥᱠᱨᱤᱭᱮᱥᱚᱱ ᱢᱟᱱᱮ ᱠᱟᱹᱴᱤᱡ ᱟᱹᱪᱩᱨ ᱠᱟᱛᱮ, ᱢᱟᱱᱮ ᱡᱟᱦᱟᱸ ᱞᱮᱠᱟ ᱡᱩᱫᱤ ᱵᱚᱱ ᱞᱟᱹᱭ ᱠᱷᱟᱡ, ᱢᱟᱱᱮ ᱥᱟᱱᱛᱟᱲ ᱛᱮ ᱫᱚᱢᱮ ᱡᱷᱚᱢᱚᱨ ᱡᱷᱚᱢᱚᱨᱮ ᱫᱟᱜ ᱫᱟᱭ, ᱚᱱᱟ ᱤᱝᱞᱤᱥ ᱛᱮ ᱡᱩᱫᱤᱢ ᱞᱟᱹᱭ ᱠᱷᱟᱡ, "It is raining cats and dog." ᱟᱫᱚ ᱠᱮᱴᱥ ᱮᱱᱰ ᱰᱚᱜᱽ ᱡᱩᱫᱤᱢ ᱞᱟᱹᱭ ᱠᱷᱟᱡ ᱥᱚᱡᱷᱮ ᱠᱟᱛᱷᱟ, ᱚᱱᱟ ᱢᱟ ᱵᱩᱡᱷᱟᱹᱜ ᱠᱟᱱᱟ ᱥᱮᱛᱟ ᱟᱨ ᱯᱩᱥᱤ᱾ ᱦᱮᱸ᱾ ᱟᱹᱰᱤ ᱜᱚᱱᱚᱝᱟᱱ ᱠᱟᱛᱷᱟᱢ ᱞᱟᱹᱭ ᱠᱮᱫᱟ᱾ ᱤᱧ ᱢᱮᱱ ᱮᱫᱟᱹᱧ, ᱱᱚᱣᱟ ᱟᱠᱷᱲᱟ ᱟᱵᱚᱣᱟᱜ ᱥᱟᱶᱦᱮᱫ ᱞᱟᱹᱜᱤᱫ, ᱦᱮᱸ, ᱛᱤᱱᱟᱹᱜ, ᱢᱟᱱᱮ, ᱛᱤᱱᱟᱹᱜ ᱱᱟᱯᱟᱭᱚᱜᱼᱟ, ᱡᱮ ᱛᱤᱱᱟᱹᱜ ᱠᱟᱹᱢᱤ ᱨᱮ ᱛᱤᱱᱟᱹᱜ ᱞᱟᱜᱟᱜᱼᱟ? ᱦᱮᱸ, ᱠᱟᱹᱢᱤ ᱨᱮᱫᱚ ᱟᱹᱰᱤ ᱜᱟᱱ ᱜᱮ ᱞᱟᱜᱟᱜᱼᱟ᱾ ᱱᱚᱣᱟ ᱠᱚᱵᱚᱱ ᱵᱟᱰᱟᱭ ᱫᱟᱲᱮᱭᱟᱜᱼᱟ ᱡᱮ ᱪᱮᱫ ᱞᱮᱠᱟᱛᱮ, ᱢᱟᱱᱮ, ᱴᱨᱟᱱᱥᱞᱮᱥᱚᱱ ᱟᱨ ᱴᱨᱟᱱᱥᱠᱨᱤᱯᱥᱚᱱ ᱤᱫᱤ ᱠᱟᱛᱮ ᱱᱚᱣᱟ ᱢᱟ ᱟᱠᱷᱲᱟ ᱢᱟ ᱥᱟᱯᱲᱟᱣ ᱠᱟᱱᱟ ᱜᱟᱞᱢᱟᱨᱟᱣ᱾ ᱟᱫᱚ ᱱᱚᱰᱮ ᱠᱷᱚᱱ ᱟᱵᱚ ᱴᱨᱟᱱᱥᱞᱮᱥᱚᱱ ᱦᱚᱨᱟ ᱵᱚᱱ ᱵᱟᱰᱟᱭ ᱫᱟᱲᱮᱭᱟᱜᱼᱟ, ᱱᱤᱛ ᱪᱮᱫ ᱞᱮᱠᱟ ᱦᱚᱨᱟᱛᱮ ᱴᱨᱟᱱᱥᱞᱮᱥᱚᱱ ᱪᱟᱞᱟᱜ ᱠᱟᱱᱟ, ᱦᱮᱸ, ᱮᱴᱟᱜ ᱯᱟᱹᱨᱥᱤ ᱨᱮ ᱪᱮᱫ ᱞᱮᱠᱟ ᱠᱟᱛᱮ ᱴᱨᱟᱱᱥᱞᱮᱥᱚᱱ ᱴᱨᱮᱱᱰ ᱪᱟᱞᱟᱜ ᱠᱟᱱᱟ, ᱚᱱᱟ ᱟᱵᱚ ᱵᱚᱱ ᱯᱷᱚᱞᱳ ᱫᱟᱲᱮᱭᱟᱜᱼᱟ᱾ ᱦᱮᱸ, ᱚᱱᱟ ᱠᱚᱜᱮ ᱵᱟᱰᱟᱭ ᱧᱟᱢᱚᱜᱼᱟ ᱱᱚᱰᱮ ᱠᱷᱚᱱ ᱫᱚ᱾ ᱟᱪᱪᱷᱟ ᱜᱚᱢᱠᱮ, ᱟᱹᱰᱤ ᱱᱟᱯᱟᱭ ᱠᱟᱛᱷᱟᱢ ᱞᱟᱹᱭ ᱠᱮᱫᱟ, ᱜᱚᱱᱚᱝ ᱠᱟᱛᱷᱟ᱾ ᱢᱟ ᱮᱱᱠᱷᱟᱱ ᱛᱮᱦᱮᱧ ᱫᱚ ᱟᱞᱮ ᱥᱟᱨ ᱥᱟᱹᱜᱩᱱ ᱴᱤᱵᱷᱤ ᱯᱟᱦᱴᱟ ᱠᱷᱚᱱ ᱢᱟᱱᱚᱛ ᱡᱚᱦᱟᱨ, ᱥᱟᱨᱦᱟᱣ ᱜᱮ᱾ ᱟᱪᱪᱷᱟ, ᱡᱚᱦᱟᱨ, ᱡᱚᱦᱟᱨ᱾ ᱟᱨ ᱱᱤᱛᱚᱜ ᱢᱤᱫ ᱢᱟᱹᱭ ᱜᱤᱫᱽᱨᱟᱹ ᱵᱚᱱ ᱧᱟᱢ ᱠᱟᱫᱮᱭᱟ᱾ ᱱᱩᱭ ᱢᱟᱹᱭ ᱜᱤᱫᱽᱨᱟᱹ ᱵᱚᱱ ᱠᱩᱞᱤᱭᱮᱭᱟ ᱚᱠᱟ ᱠᱷᱚᱱ ᱦᱮᱡ ᱟᱠᱟᱱᱟ, ᱛᱮᱦᱮᱧᱟᱜ ᱥᱟᱱᱛᱟᱲᱤ ᱥᱟᱶᱦᱮᱫ ᱟᱠᱷᱲᱟ ᱡᱟᱦᱟᱸ ᱱᱚᱰᱮ ᱥᱟᱯᱲᱟᱣ ᱟᱠᱟᱱᱟ ᱠᱷᱚᱲᱚᱜᱽᱯᱩᱨ ᱨᱮ, ᱱᱚᱰᱮ ᱥᱮᱴᱮᱨ ᱟᱠᱟᱱᱟ᱾ ᱟᱪᱪᱷᱟ ᱢᱟᱹᱭ, ᱟᱢᱟᱜ ᱧᱩᱛᱩᱢ ᱫᱚ ᱪᱮᱫ? ᱤᱧᱟᱹᱜ ᱧᱩᱛᱩᱢ ᱫᱚ ᱚᱯᱚᱨᱱᱟ ᱢᱩᱨᱢᱩ᱾ ᱟᱢ ᱫᱚ ᱚᱠᱟ ᱠᱷᱚᱱ ᱮᱢ ᱦᱩᱭᱩᱜ ᱠᱟᱱ ᱛᱟᱵᱚᱱᱟ? ᱚᱱᱫᱟ ᱵᱟᱸᱠᱩᱲᱟ ᱠᱷᱚᱱ᱾ ᱟᱪᱪᱷᱟ, ᱟᱢ ᱫᱚ ᱪᱮᱫ ᱮᱢ ᱪᱤᱠᱟᱹᱭ ᱛᱟᱵᱚᱱᱟ? ᱤᱧ ᱫᱚ ᱱᱤᱛ ᱫᱚ ᱢᱤᱫ ᱯᱟᱹᱴᱷᱩᱣᱟᱹ ᱠᱟᱹᱱᱟᱹᱧ᱾ ᱦᱮᱸ᱾ ᱟᱨ ᱵᱟᱸᱠᱩᱲᱟ ᱠᱷᱨᱤᱥᱪᱟᱱ ᱠᱚᱞᱮᱡᱽ ᱨᱤᱧ ᱯᱟᱲᱦᱟᱜ ᱠᱟᱱᱟ, ᱥᱮᱠᱮᱱᱰ ᱤᱭᱟᱨ ᱥᱮᱱᱚᱜ ᱠᱟᱱ ᱛᱤᱧᱟᱹ, ᱯᱚᱞ ᱥᱟᱭᱮᱱᱥ ᱚᱱᱟᱨᱥ᱾ ᱟᱪᱪᱷᱟ, ᱟᱨ ᱥᱟᱱᱛᱟᱲᱤ ᱯᱟᱹᱨᱥᱤ ᱫᱚᱢ ᱠᱩᱥᱤᱭᱟᱜ ᱛᱟᱵᱚᱱᱟ ᱥᱮ ᱵᱟᱝ? ᱦᱮᱸ, ᱟᱹᱰᱤ ᱡᱳᱨ ᱜᱤᱧ ᱠᱩᱥᱤᱭᱟᱜᱼᱟ᱾ ᱦᱮᱸ᱾ ᱟᱨ ᱟᱹᱰᱤ ᱟᱹᱰᱤ ᱡᱟᱹᱥᱛᱤ ᱫᱩᱞᱟᱹᱲ ᱢᱮᱱᱟᱜᱼᱟ ᱱᱚᱣᱟ ᱪᱮᱛᱟᱱ ᱨᱮ᱾ ᱦᱮᱸ᱾ ᱟᱨ ᱚᱱᱟᱛᱮ ᱱᱟᱥᱮ ᱱᱟᱥᱮ ᱚᱱᱚᱬᱦᱮ ᱠᱚ ᱥᱮ ᱠᱟᱹᱴᱤᱡ ᱠᱟᱹᱴᱤᱡ ᱦᱩᱰᱤᱧ ᱦᱩᱰᱤᱧ ᱠᱟᱹᱦᱱᱤ ᱠᱚ ᱚᱞ ᱨᱮᱱᱟᱜ ᱤᱧ ᱠᱩᱨᱩᱢᱩᱴᱩᱭᱟ᱾ ᱦᱮᱸ᱾ ᱦᱮᱸ, ᱚᱱᱟ ᱠᱚᱜᱮ᱾ ᱟᱪᱪᱷᱟ, ᱚᱱᱟ ᱚᱞ ᱠᱚ ᱟᱢᱟᱜ ᱚᱠᱟ ᱠᱚᱨᱮ ᱪᱷᱟᱯᱟ ᱟᱠᱟᱱᱟ? ᱤᱧᱟᱹᱜ ᱚᱞ ᱠᱚ ᱯᱳᱭᱞᱳ ᱪᱷᱟᱯᱟ ᱥᱚᱫᱚᱨ ᱟᱠᱟᱱᱟ ᱦᱮᱸ ᱠᱤᱪᱷᱩ ᱫᱤᱱ ᱢᱟᱲᱟᱝ ᱜᱮ, ᱦᱮᱸ᱾ ᱵᱚᱸᱜᱟ ᱟᱲᱟᱝ ᱨᱮ, ᱟᱪᱪᱷᱟ᱾ ᱟᱨ ᱠᱷᱚᱫᱟ ᱯᱟᱛᱷᱟᱢ ᱨᱮ, ᱦᱮᱸ᱾ ᱫᱮᱱ ᱱᱚᱛᱮ ᱥᱟᱨ ᱯᱚᱛᱨᱤᱠᱟ ᱨᱮ, ᱦᱮᱸ᱾ ᱛᱮ ᱥᱟᱨ ᱥᱟᱹᱜᱩᱱ ᱢᱮᱜᱟᱡᱤᱱ ᱠᱷᱚᱱ ᱦᱚᱸ ᱩᱰᱩᱠ ᱠᱟᱱᱟ᱾ ᱦᱮᱸ᱾ ᱱᱚᱣᱟ ᱠᱚᱨᱮ ᱜᱮ᱾ ᱟᱪᱪᱷᱟ, ᱱᱚᱜᱼᱚᱭ ᱡᱮ ᱛᱮᱦᱮᱧᱟᱜ ᱡᱟᱦᱟᱸ ᱟᱠᱷᱲᱟ, ᱦᱮᱸ, ᱱᱚᱣᱟ ᱟᱠᱷᱲᱟ ᱟᱵᱚ ᱥᱟᱱᱛᱟᱲᱤ ᱯᱟᱹᱨᱥᱤ ᱞᱟᱹᱜᱤᱫ ᱛᱮ ᱛᱤᱱᱟᱹᱜ ᱞᱟᱹᱠᱛᱤᱭᱟᱱᱟᱜ ᱠᱟᱱᱟ? ᱟᱵᱚ ᱱᱚᱣᱟ ᱥᱟᱱᱛᱟᱲᱤ ᱯᱟᱹᱨᱥᱤ ᱞᱟᱹᱜᱤᱫ ᱛᱮ ᱤᱧᱟᱹᱜ ᱢᱚᱱᱮ ᱫᱚ ᱟᱹᱰᱤ ᱟᱹᱰᱤ ᱜᱟᱱ ᱜᱮ ᱞᱟᱹᱠᱛᱤᱭᱟ᱾ ᱦᱮᱸ᱾ ᱟᱨ ᱱᱚᱸᱰᱮ ᱠᱷᱚᱱ ᱟᱹᱰᱤ ᱜᱟᱱ ᱜᱮ ᱥᱮᱬᱟᱭᱟᱠᱚ᱾ ᱟᱨ ᱡᱟᱦᱟᱸ ᱠᱚ ᱜᱟᱞᱚᱪ ᱦᱩᱭᱩᱜ ᱠᱟᱱᱟ ᱛᱮᱦᱮᱧ, ᱦᱮᱸ᱾ ᱥᱟᱶᱦᱮᱫ ᱪᱮᱛᱟᱱ ᱨᱮ, ᱦᱮᱸ᱾ ᱟᱹᱰᱤ ᱟᱹᱰᱤ ᱜᱮ ᱡᱟᱹᱨᱩᱲᱟ ᱱᱚᱝᱠᱟᱱᱟᱜ ᱟᱠᱷᱲᱟ ᱠᱚ᱾ ᱦᱮᱸ, ᱱᱚᱸᱰᱮ ᱫᱚ ᱴᱨᱟᱱᱥᱞᱮᱥᱚᱱ ᱟᱨ ᱴᱨᱟᱱᱥᱠᱨᱤᱭᱮᱥᱚᱱ ᱪᱮᱛᱟᱱ ᱨᱮ ᱡᱟᱹᱥᱛᱤ ᱡᱳᱨ ᱮᱢ ᱠᱟᱱᱟ᱾ ᱚᱱᱟ ᱟᱵᱚᱣᱟᱜ ᱥᱟᱶᱦᱮᱫ ᱞᱟᱹᱜᱤᱫ ᱛᱤᱱᱟᱹᱜ ᱞᱟᱹᱠᱛᱤ ᱠᱟᱱᱟ? ᱟᱹᱰᱤ ᱡᱳᱨ ᱜᱮ ᱡᱟᱹᱨᱩᱲ ᱠᱟᱱᱟ ᱟᱵᱚ ᱥᱟᱶᱦᱮᱫ ᱞᱟᱹᱜᱤᱫ᱾ ᱱᱚᱣᱟ ᱦᱚᱸ ᱴᱨᱟᱱᱥᱞᱮᱥᱚᱱ ᱡᱟᱦᱟᱸ, ᱦᱮᱸ᱾ ᱟᱵᱚ ᱥᱟᱱᱛᱟᱲ ᱛᱮ ᱡᱟᱦᱟᱸ ᱵᱚᱱ ᱠᱚᱨᱟᱣ ᱮᱫᱟ ᱥᱮ ᱚᱱᱟ ᱴᱨᱟᱱᱥᱞᱮᱴ ᱥᱮ ᱵᱟ ᱛᱚᱨᱡᱚᱢᱟ ᱠᱟᱛᱮ, ᱦᱮᱸ᱾ ᱮᱴᱟᱜ ᱯᱟᱹᱨᱥᱤ ᱛᱮ ᱡᱟᱛᱮ ᱡᱟᱞᱮ ᱡᱮ ᱞᱮᱠᱟ ᱛᱮᱠᱚ ᱵᱩᱡᱷᱟᱹᱣ ᱢᱟ, ᱦᱮᱸ᱾ ᱚᱱᱟᱛᱮ ᱟᱹᱰᱤ ᱞᱮᱠᱟᱱ ᱜᱮ ᱡᱟᱹᱨᱩᱲ ᱜᱮᱭᱟ᱾ ᱟᱪᱪᱷᱟ, ᱱᱚᱰᱮ ᱥᱮᱴᱮᱨ ᱠᱟᱛᱮ ᱟᱢ ᱫᱚ ᱟᱹᱰᱤ ᱥᱟᱺᱜᱤᱧ ᱠᱷᱚᱱ, ᱚᱱᱫᱟ ᱵᱟᱸᱠᱩᱲᱟ ᱠᱷᱚᱱ ᱮᱢ ᱦᱮᱡ ᱠᱟᱱᱟ, ᱱᱩᱱᱟᱹᱜ ᱥᱟᱺᱜᱤᱧ ᱠᱷᱚᱱ ᱮᱢ ᱦᱮᱡ ᱠᱟᱱᱟ, ᱱᱚᱰᱮ ᱥᱮᱴᱮᱨ ᱠᱟᱛᱮ ᱟᱢ ᱪᱮᱫ ᱞᱮᱠᱟᱢ ᱟᱹᱭᱠᱟᱹᱣ ᱮᱫᱟ? ᱟᱹᱰᱤ ᱨᱟᱹᱥᱠᱟᱹ ᱜᱤᱧ ᱟᱹᱭᱠᱟᱹᱣ ᱮᱫᱟ, ᱟᱨ ᱱᱚᱝᱠᱟᱱᱟᱜ ᱟᱠᱷᱲᱟ ᱨᱮ ᱥᱮᱴᱮᱨ ᱠᱟᱛᱮ ᱟᱹᱰᱤ ᱨᱟᱹᱥᱠᱟᱹ ᱥᱟᱶᱛᱮ ᱜᱚᱨᱚᱵᱽ ᱦᱚᱸᱧ ᱟᱴᱠᱟᱨ ᱮᱫᱟ, ᱟᱨ ᱟᱹᱰᱤ ᱜᱟᱱ ᱜᱮ ᱱᱚᱰᱮ ᱠᱷᱚᱱ ᱦᱚᱸᱧ ᱥᱮᱬᱟᱭᱮᱫᱟ ᱥᱮ ᱥᱮᱬᱟ ᱠᱤᱫᱟᱹᱧ᱾ ᱟᱨᱚ ᱠᱤ ᱦᱟᱯᱮᱱ ᱫᱤᱱ ᱨᱮ ᱱᱚᱝᱠᱟᱱ ᱟᱠᱷᱲᱟ ᱥᱟᱯᱲᱟᱣ ᱨᱮᱱᱟᱜ ᱞᱟᱹᱠᱛᱤ ᱢᱮᱱᱟᱜᱼᱟ? ᱦᱮᱸ, ᱢᱮᱱᱟᱜᱼᱟ᱾ ᱟᱨ ᱱᱚᱝᱠᱟᱱ ᱟᱠᱷᱲᱟ ᱫᱚ ᱟᱹᱰᱤ ᱜᱮ ᱥᱟᱯᱲᱟᱣ ᱨᱮᱱᱟᱜ ᱞᱟᱹᱠᱛᱤ ᱢᱮᱱᱟᱜᱼᱟ᱾ ᱟᱪᱪᱷᱟ, ᱱᱚᱝᱠᱟᱱ ᱠᱟᱹᱢᱤ ᱞᱟᱹᱜᱤᱫ ᱱᱚᱣᱟ ᱟᱠᱷᱲᱟ ᱨᱮ ᱡᱟᱦᱟᱸ ᱠᱟᱹᱢᱤ ᱦᱚᱨᱟ ᱥᱟᱯᱲᱟᱣ ᱠᱟᱱᱟ ᱥᱮ ᱵᱟᱝ, ᱱᱚᱰᱮ ᱡᱟᱦᱟᱸ ᱠᱟ ᱞᱟᱹᱭ ᱯᱟᱥᱱᱟᱜ ᱠᱟᱱᱟ, ᱡᱟᱦᱟᱸ ᱟᱵᱚᱣᱟᱜ ᱥᱟᱶᱦᱮᱫ ᱞᱟᱹᱜᱤᱫ ᱠᱟᱹᱢᱤ ᱞᱟᱜᱟᱜ ᱠᱟᱱᱟ, ᱱᱚᱣᱟ ᱠᱟᱹᱢᱤ ᱨᱮ ᱞᱟᱜᱟᱣ ᱞᱟᱹᱜᱤᱫ ᱚᱠᱚᱭ ᱡᱷᱚᱛᱚ ᱠᱷᱚᱱ ᱡᱟᱹᱥᱛᱤ ᱞᱟᱦᱟ ᱦᱮᱡ ᱦᱩᱭ ᱟᱠᱚᱣᱟ? ᱚᱠᱟ ᱞᱮᱠᱟᱱ ᱩᱢᱮᱨ ᱨᱮᱱ ᱦᱚᱲ ᱠᱚ ᱥᱮ ᱡᱷᱚᱛᱚ ᱠᱚᱜᱮ? ᱟᱨ ᱡᱷᱚᱛᱚ ᱞᱮᱠᱟᱱ ᱦᱚᱲ ᱠᱚᱜᱮ ᱞᱟᱦᱟ ᱦᱮᱡ ᱦᱩᱭ ᱠᱚᱜᱼᱟ᱾ ᱟᱨ ᱱᱤᱛᱚᱜ ᱡᱮ, ᱢᱟᱱᱮ, ᱡᱮᱞᱮᱠᱟ ᱡᱩᱣᱟᱹᱱ ᱠᱚ, ᱦᱮᱸ᱾ ᱩᱱᱠᱩ ᱵᱟᱹᱭ ᱵᱟᱹᱭ ᱛᱮ ᱱᱤᱛᱚᱜ ᱫᱚ ᱟᱫᱚ ᱞᱟᱦᱟ ᱦᱮᱡ ᱦᱩᱭ ᱟᱠᱚᱣᱟ᱾ ᱟᱪᱪᱷᱟ ᱢᱟᱹᱭ, ᱟᱢᱫᱟ ᱥᱟᱨᱦᱟᱣ᱾ ᱢᱟ ᱮᱱᱠᱷᱟᱱ ᱛᱮᱦᱮᱧ ᱫᱚ ᱟᱞᱮ ᱯᱟᱦᱴᱟ ᱠᱷᱚᱱ ᱱᱤᱱᱟᱹᱜ ᱜᱮ᱾ ᱡᱚᱦᱟᱨ᱾ ᱛᱮᱦᱮᱧᱟᱜ ᱠᱷᱚᱵᱚᱨ ᱫᱚ ᱱᱤᱱᱟᱹᱜ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾